ᱥᱤᱧ ᱟᱹᱨᱤ ᱵᱟᱸᱫᱷᱤᱭᱟᱜ ᱠᱷᱟᱱ, ᱢᱟᱱᱣᱟ ᱢᱟᱨᱟᱝ ᱠᱚ ᱵᱟᱰᱟᱭᱟ, ᱡᱚᱛᱚ ᱢᱤᱪᱷᱟᱹ ᱜᱮᱧ ᱢᱮᱛᱟᱜ ᱠᱟᱱ᱾ ᱟᱞᱚ ᱦᱩᱭᱩᱜ ᱪᱮ ᱤᱧ ᱥᱩᱦᱩ, ᱢᱟᱹᱥᱤᱭᱟᱜ ᱜᱩᱡᱩᱜ ᱪᱷᱟᱰᱟ ᱨᱮ᱾ ᱢᱚᱢᱚᱱ ᱜᱚᱱᱟ ᱡᱚᱛᱚᱣᱟᱜ ᱜᱮ ᱢᱟᱭᱟᱢ ᱛᱟᱭ ᱞᱟᱹᱜᱤᱫ ᱵᱟᱹᱜᱤᱭᱟᱹ᱾ ᱧᱮᱞ ᱯᱮ ᱵᱚᱦᱚᱜ ᱛᱤ ᱡᱟᱸᱜᱟ ᱠᱷᱚᱱ ᱢᱚᱱ ᱫᱩᱠ ᱟᱨ ᱫᱩᱞᱟᱹᱲ ᱡᱚᱨᱚᱜ ᱠᱟᱱ᱾ ᱚᱱᱠᱟ ᱢᱚᱱ ᱫᱩᱠ, ᱚᱱᱠᱟᱱ ᱫᱩᱞᱟᱹᱲ ᱡᱟᱦᱟᱸ ᱛᱤᱥ ᱜᱮ ᱧᱟᱯᱟᱢ ᱞᱮᱱᱟ᱾ ᱜᱚᱴᱟ ᱯᱨᱤᱛᱷᱤᱢᱤ ᱤᱧᱟᱜ ᱠᱷᱟᱱ, ᱡᱤᱥᱩ ᱮᱢᱟᱭ ᱜᱮ ᱢᱤᱪᱷᱟᱹᱜᱼᱟ᱾ ᱱᱩᱱ ᱢᱟᱨᱟᱝ ᱫᱩᱞᱟᱹᱲ ᱵᱚᱫᱚᱞ ᱛᱮ ᱤᱧ ᱛᱮᱫ ᱮᱢᱚᱜ ᱦᱩᱭᱩᱜ ᱛᱤᱧᱟ᱾ ᱱᱚᱣᱟ ᱫᱷᱟᱹᱨᱛᱤ ᱟᱨ ᱢᱟᱱᱣᱟ ᱠᱚ ᱞᱟᱹᱜᱤᱫ ᱤᱥᱥᱚᱨ ᱵᱟᱵᱟᱣᱟᱜ ᱥᱟᱱᱟ ᱫᱚ ᱪᱮᱫ ᱠᱟᱱᱟ? ᱱᱚᱝᱠᱟᱱᱟᱜ ᱦᱩᱫᱤᱥ ᱡᱚᱝ ᱫᱚ ᱯᱟᱥᱮᱡ ᱟᱹᱰᱤ ᱟᱭᱢᱟ ᱫᱚᱢ ᱟᱵᱚᱣᱟᱜ ᱢᱚᱱᱮ ᱨᱮ ᱨᱟᱠᱟᱵ ᱟᱠᱟᱱᱟ᱾ ᱟᱨ ᱟᱹᱰᱤ ᱟᱭᱢᱟ ᱫᱚᱢ ᱫᱚ ᱟᱵᱚ ᱵᱚᱱ ᱦᱩᱫᱤᱥᱟ ᱡᱮ ᱤᱥᱥᱚᱨ ᱵᱟᱵᱟ ᱫᱚ ᱯᱟᱥᱮᱡ ᱱᱚᱣᱟ ᱥᱤᱨᱡᱚᱱᱮ ᱥᱤᱨᱡᱟᱹᱣ ᱠᱮᱫᱟ, ᱟᱨ ᱢᱟᱱᱣᱟ ᱠᱚᱭ ᱵᱮᱱᱟᱣ ᱠᱮᱫ ᱵᱚᱱᱟ, ᱟᱨ ᱟᱡ ᱫᱚ ᱟᱵᱚ ᱠᱷᱚᱱ ᱟᱹᱰᱤ ᱯᱷᱟᱨᱟᱠ ᱥᱮᱨᱢᱟ ᱨᱮ ᱢᱮᱱᱟᱭᱟ᱾ ᱚᱱᱠᱟᱱ ᱠᱟᱛᱷᱟ ᱫᱚ ᱵᱟᱝ ᱠᱟᱱᱟ᱾ ᱡᱩᱫᱤ ᱞᱩᱠ ᱮ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱱᱟᱜ 4 ᱦᱟᱹᱴᱤᱧ ᱨᱮᱵᱚᱱ ᱪᱟᱞᱟᱣ ᱞᱮᱱᱠᱷᱟᱱ, ᱚᱸᱰᱮ ᱟᱹᱰᱤ ᱛᱮᱫ ᱟᱹᱰᱤ ᱥᱟᱯᱷᱟ ᱛᱮᱵᱚᱱ ᱧᱮᱞ ᱫᱟᱲᱮᱭᱟᱜ ᱠᱟᱱᱟ ᱡᱮ ᱤᱥᱥᱚᱨ ᱵᱟᱵᱟᱣᱟᱜ ᱫᱚ ᱢᱟᱱᱣᱟ ᱠᱚ ᱞᱟᱹᱜᱤᱫ ᱟᱨ ᱱᱚᱣᱟ ᱫᱷᱟᱹᱨᱛᱤ ᱞᱟᱹᱜᱤᱫ ᱢᱤᱫᱴᱮᱱ ᱟᱹᱰᱤ ᱛᱮᱫ ᱟᱹᱰᱤ ᱢᱚᱡᱽ ᱯᱚᱱᱛᱷᱟ ᱢᱮᱱᱟᱜᱼᱟ᱾ ᱢᱟᱱᱚᱛᱟᱱ ᱜᱚ ᱵᱟᱵᱟ, ᱵᱚᱭᱦᱟ ᱢᱤᱥᱮᱨᱟ ᱟᱨ ᱫᱩᱞᱟᱹᱲᱤᱭᱟᱹ ᱜᱤᱫᱽᱨᱟᱹ ᱠᱚ, ᱤᱧ ᱯᱟᱥᱴᱚᱨ ᱥᱩᱥᱤᱞ ᱢᱟᱨᱟᱱᱰᱤ ᱥᱮᱡ ᱠᱷᱚᱡ ᱟᱯᱮ ᱡᱚᱛᱚ ᱠᱚ ᱢᱟᱱᱚᱛ ᱡᱚᱦᱟᱨ᱾ ᱟᱨ ᱛᱮᱦᱮᱧ ᱱᱚᱣᱟ ᱦᱳᱯ ᱯᱷᱚᱨ ᱥᱟᱱᱛᱟᱞ ᱪᱮᱱᱮᱞ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱟᱫᱚ ᱫᱮᱞᱟ ᱵᱚᱱ ᱱᱚᱣᱟ ᱨᱮ ᱪᱟᱞᱟᱜ ᱞᱟᱦᱟᱨᱮ ᱥᱮ ᱱᱚᱣᱟ ᱧᱮᱞ ᱞᱟᱦᱟᱨᱮ ᱤᱥᱥᱚᱨ ᱴᱷᱮᱱ ᱱᱚᱣᱟ ᱥᱚᱢᱚᱭ ᱵᱚᱱ ᱡᱤᱢᱟᱹᱭᱟ ᱟᱨ ᱵᱚᱱ ᱠᱚᱭ ᱡᱚᱝᱟ᱾ ᱫᱟᱭᱟ ᱢᱟᱭᱟ ᱛᱮ ᱯᱮᱨᱮᱡ ᱥᱮᱨᱢᱟ ᱨᱮᱱ ᱤᱥᱥᱚᱨ ᱵᱟᱵᱟ, ᱥᱟᱨᱦᱟᱣ ᱢᱮ ᱠᱟᱱᱟᱞᱮ᱾ ᱮᱱᱛᱮ ᱟᱢ ᱫᱚ ᱯᱨᱚᱵᱷᱩᱢ ᱫᱟᱲᱮᱭᱟᱱᱤᱡ ᱤᱥᱥᱚᱨ ᱠᱟᱱᱟ᱾ ᱟᱨ ᱥᱟᱹᱨᱤᱜᱮ ᱯᱨᱚᱵᱷᱩ, ᱟᱢ ᱫᱚ ᱱᱚᱣᱟ ᱫᱷᱟᱹᱨᱛᱤ ᱨᱮᱱ ᱢᱟᱱᱣᱟ ᱠᱚ ᱞᱟᱹᱜᱤᱫ ᱢᱤᱫᱴᱮᱡ ᱯᱚᱱᱛᱷᱟ ᱢᱮᱱᱟᱜ ᱛᱟᱢᱟ, ᱯᱞᱟᱱ ᱢᱮᱱᱟᱜ ᱛᱟᱢᱟ, ᱭᱳᱡᱽᱱᱟ ᱢᱮᱱᱟᱜ ᱛᱟᱢᱟ᱾ ᱯᱨᱚᱵᱷᱩ, ᱛᱮᱦᱮᱧ ᱟᱢᱟᱜ ᱥᱚᱥᱛᱚᱨ ᱠᱷᱚᱱ ᱟᱞᱮ ᱞᱮ ᱧᱮᱞ, ᱟᱞᱮ ᱢᱤᱢᱤᱫ ᱠᱚᱣᱟᱜ ᱢᱚᱱᱮ ᱚᱱᱛᱚᱨᱮᱢ ᱡᱷᱤᱡ ᱛᱟᱞᱮᱭᱟ, ᱡᱮᱢᱚᱱ ᱟᱢᱟᱜ ᱯᱚᱱᱛᱷᱟ ᱟᱞᱮᱭᱟᱜ ᱡᱤᱵᱚᱱ ᱨᱮ ᱞᱟᱹᱜᱤᱫ ᱟᱨ ᱱᱚᱣᱟ ᱫᱷᱟᱹᱨᱛᱤ ᱨᱮ ᱞᱟᱹᱜᱤᱫ ᱞᱮ ᱧᱮᱞ ᱩᱨᱩᱢ ᱫᱟᱲᱮᱭᱟᱜ᱾ ᱥᱟᱨᱦᱟᱣ ᱢᱮ ᱠᱟᱱᱟᱞᱮ, ᱮᱱᱛᱮ ᱟᱢ ᱫᱚ ᱠᱚᱭ ᱟᱸᱡᱚᱢ ᱤᱥᱥᱚᱨ ᱠᱟᱱᱟᱢ᱾ ᱠᱚᱭ ᱟᱠᱟᱫᱟᱞᱮ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱟᱫᱚ ᱟᱨ ᱢᱤᱫ ᱫᱚᱢ ᱤᱧ ᱫᱤᱥᱟᱹ ᱨᱩᱣᱟᱹᱲ ᱦᱚᱪᱚ ᱵᱚᱱᱟ ᱡᱮ ᱟᱵᱚ ᱫᱚ ᱛᱤᱦᱤᱧ ᱠᱷᱚᱱ 2000 ᱵᱚᱪᱷᱚᱨ ᱞᱟᱦᱟᱛᱮ ᱤᱛᱤᱦᱟᱥ ᱨᱮᱱᱟᱜ ᱢᱤᱫᱴᱮᱡ ᱱᱚᱝᱠᱟᱱ ᱥᱚᱢᱚᱭ ᱨᱮᱵᱚᱱ ᱪᱟᱞᱟᱣ ᱨᱩᱣᱟᱹᱲᱚᱜ ᱠᱟᱱᱟ, ᱚᱠᱟ ᱥᱚᱢᱚᱭ ᱫᱚᱧ ᱢᱮᱛᱟᱜᱼᱟ ᱢᱤᱫᱴᱮᱱ ᱟᱹᱰᱤ ᱛᱮᱫ ᱟᱹᱰᱤ ᱵᱷᱟᱹᱜᱽ ᱟᱱᱟᱜ ᱥᱚᱢᱚᱭ᱾ ᱮᱱᱛᱮ ᱩᱱ ᱥᱚᱢᱚᱭ ᱨᱮ ᱤᱥᱥᱚᱨ, ᱦᱚᱯᱚᱱ ᱤᱥᱥᱚᱨ, ᱯᱨᱚᱵᱷᱩ ᱡᱤᱥᱩ ᱢᱟᱹᱥᱤ ᱫᱚ ᱢᱟᱱᱣᱟ ᱨᱩᱯ ᱨᱮ ᱟᱵᱚ ᱛᱟᱞᱟᱨᱮ ᱛᱟᱲᱟᱢ ᱞᱮᱫᱟ᱾ ᱱᱚᱣᱟ ᱠᱷᱚᱡ ᱞᱟᱦᱟ ᱨᱮᱵᱚᱱ ᱧᱮᱞ ᱞᱮᱫᱟ ᱪᱮᱫ ᱞᱮᱠᱟ ᱟᱹᱰᱤ ᱛᱮᱫ ᱟᱹᱰᱤ ᱦᱟᱦᱟᱲᱟ ᱛᱟᱹᱨᱤᱠᱟᱛᱮ ᱡᱤᱥᱩ ᱢᱟᱹᱥᱤᱭᱟᱜ ᱡᱟᱱᱟᱢ ᱦᱩᱭᱱᱟ᱾ ᱤᱥᱥᱚᱨ ᱟᱨ ᱢᱟᱱᱣᱟᱣᱟᱜ ᱥᱟᱹᱦᱟᱹᱭ ᱛᱟᱞᱟᱨᱮ ᱪᱮᱫ ᱞᱮᱠᱟ ᱩᱱᱤ ᱫᱚᱭ ᱦᱟᱨᱟ ᱵᱩᱨᱩᱭᱮᱱᱟ᱾ ᱟᱨ ᱤᱱᱟᱹ ᱛᱟᱭᱚᱢ ᱡᱚᱦᱚᱱ ᱛᱤ ᱛᱮ ᱵᱟᱯᱛᱤᱥᱢᱟᱭ ᱦᱟᱛᱟᱣ ᱠᱮᱫᱟ᱾ ᱥᱚᱱᱚᱛ ᱡᱤᱣ ᱛᱮ ᱯᱮᱨᱮᱡ ᱮᱱᱟ ᱟᱨ ᱦᱟᱦᱟᱝᱠᱟᱨ ᱨᱮ ᱥᱚᱭᱛᱟᱱ ᱴᱷᱮᱡ ᱵᱤᱰᱟᱹᱣ ᱟᱹᱪᱩᱜ ᱞᱟᱹᱜᱤᱫ ᱮ ᱪᱟᱞᱟᱣ ᱮᱱᱟ᱾ ᱥᱚᱭᱛᱟᱱᱟᱜ ᱠᱟᱹᱢᱤ ᱱᱚᱣᱟ ᱠᱷᱚᱡ ᱞᱟᱦᱟ ᱨᱮᱵᱚᱱ ᱧᱮᱞ ᱞᱮᱫᱟ᱾ ᱥᱚᱭᱛᱟᱱᱟᱜ ᱠᱟᱹᱢᱤ ᱫᱚ ᱱᱚᱣᱟ ᱠᱟᱱᱟ ᱡᱮ ᱪᱮᱫ ᱞᱮᱠᱟᱛᱮ ᱩᱱᱤ ᱫᱚ ᱤᱥᱥᱚᱨᱟᱜ ᱥᱤᱨᱡᱚᱱᱮ ᱵᱮᱨᱵᱟᱫ, ᱪᱮᱫ ᱞᱮᱠᱟᱛᱮ ᱢᱟᱱᱣᱟ ᱠᱚ ᱠᱟᱹᱭ ᱨᱮ ᱥᱮ ᱵᱤᱰᱟᱹᱣ ᱨᱮ ᱧᱩᱨᱦᱟᱹ ᱠᱚ᱾ ᱟᱫᱚᱢ ᱟᱨ ᱦᱟᱣᱟ ᱠᱟᱹᱭ ᱨᱮ ᱧᱩᱨᱦᱟᱹ ᱠᱮᱫ ᱠᱤᱱᱟᱹ ᱟᱨ ᱱᱚᱝᱠᱟ ᱞᱮᱠᱟᱛᱮ ᱢᱟᱱᱣᱟ ᱠᱚ ᱛᱟᱞᱟᱨᱮ ᱠᱟᱹᱭ ᱦᱮᱡ ᱮᱱᱟ ᱟᱨ ᱵᱟᱹᱲᱤᱡᱟᱜ ᱦᱮᱡ ᱮᱱᱟ᱾ ᱡᱤᱥᱩ ᱢᱟᱹᱥᱤ ᱦᱚᱸ ᱩᱱᱤ ᱫᱚᱭ ᱵᱤᱰᱟᱹᱣ ᱞᱮᱫᱮᱭᱟ᱾ ᱚᱠᱚᱭ ᱫᱚ ᱫᱚᱥᱟᱨ ᱟᱫᱚᱢ ᱵᱚᱱ ᱢᱮᱛᱟᱭ ᱠᱟᱱ, ᱡᱤᱥᱩ ᱢᱟᱹᱥᱤ ᱦᱚᱸ ᱵᱤᱰᱟᱹᱣ ᱠᱮᱫᱮᱭᱟ᱾ ᱢᱮᱱᱠᱷᱟᱱ ᱚᱱᱟ ᱵᱤᱰᱟᱹᱣ ᱨᱮ ᱡᱤᱥᱩ ᱢᱟᱹᱥᱤ ᱫᱚ ᱥᱮ ᱥᱚᱭᱛᱟᱱ ᱪᱮᱛᱟᱱ ᱨᱮ ᱡᱤᱛ ᱮ ᱧᱟᱢ ᱠᱮᱫᱟ᱾ ᱟᱨ ᱥᱚᱭᱛᱟᱱ ᱪᱮᱛᱟᱱ ᱨᱮ ᱡᱤᱛ ᱧᱟᱢ ᱠᱟᱛᱮ ᱩᱱᱤ ᱫᱚ ᱚᱱᱟ ᱠᱟᱹᱢᱤ ᱮᱦᱚᱵ ᱮᱱᱟ, ᱚᱠᱟᱴᱟᱜ ᱠᱟᱹᱢᱤ ᱞᱟᱹᱜᱤᱫ ᱤᱥᱥᱚᱨ ᱵᱟᱵᱟ ᱫᱚ ᱱᱚᱣᱟ ᱫᱷᱟᱹᱨᱛᱤ ᱛᱮᱭ ᱠᱩᱞ ᱞᱮᱫᱮ᱾ ᱟᱫᱚ ᱚᱱᱟ ᱤᱭᱟᱹᱛᱮ ᱛᱮᱦᱮᱧ ᱫᱚᱵᱚᱱ ᱧᱮᱞᱟ ᱞᱩᱠᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ 4 ᱦᱟᱹᱴᱤᱧ ᱨᱮᱱᱟᱝ 14 ᱠᱟᱹᱞᱤ ᱠᱷᱚᱱ 30 ᱠᱟᱹᱞᱤ ᱨᱮᱵᱚᱱ ᱧᱮᱞᱟ᱾ ᱟᱨ ᱚᱸᱰᱮ ᱵᱚᱱ ᱧᱮᱞ ᱫᱟᱲᱮᱭᱟᱜᱼᱟ ᱡᱤᱥᱩ ᱢᱟᱹᱥᱤ ᱱᱚᱣᱟ ᱢᱤᱫ ᱨᱚᱠᱚᱢ ᱛᱮ ᱜᱷᱳᱥᱱᱟᱭᱮᱫᱟ ᱡᱮ ᱤᱥᱥᱚᱨ ᱵᱟᱵᱟ ᱫᱚ ᱡᱤᱥᱩ ᱢᱟᱹᱥᱤ ᱱᱚᱣᱟ ᱫᱷᱟᱹᱨᱛᱤ ᱛᱮ ᱪᱮᱫ ᱞᱟᱹᱜᱤᱫ ᱮ ᱠᱩᱞ ᱞᱮᱫᱮᱭᱟ᱾ ᱟᱨ ᱱᱚᱣᱟ ᱠᱷᱚᱱ ᱱᱚᱣᱟ ᱵᱚᱱ ᱵᱟᱰᱟᱭ ᱫᱟᱲᱮᱭᱟᱜᱼᱟ ᱡᱮ ᱤᱥᱥᱚᱨᱟᱜ ᱥᱟᱱᱟ ᱫᱚ ᱪᱮᱫ ᱠᱟᱱᱟ᱾ ᱟᱫᱚ ᱢᱤᱢᱤᱫ ᱡᱤᱱᱤᱥ ᱫᱚ ᱱᱤᱛᱚᱜ ᱫᱚ ᱵᱟᱹᱧ ᱯᱟᱲᱦᱟᱣ ᱛᱟᱵᱚᱱᱟ, ᱵᱟᱹᱭ ᱵᱟᱹᱭᱛᱮ ᱦᱟᱸᱰᱮ ᱱᱟᱰᱮ ᱠᱷᱚᱱ ᱪᱮᱫ ᱠᱟᱛᱮ ᱯᱩᱨᱟᱹᱣ ᱠᱟᱹᱦᱱᱤ ᱥᱮ ᱯᱩᱨᱟᱹᱣ ᱱᱚᱣᱟ ᱜᱷᱚᱴᱱᱟ ᱫᱚᱵᱚᱱ ᱵᱟᱰᱟᱭ ᱫᱟᱲᱮᱭᱟᱜᱼᱟ᱾ ᱫᱮᱞᱟ ᱵᱚᱱ ᱪᱟᱞᱟᱜᱼᱟ 18 ᱠᱟᱹᱞᱤ ᱨᱮ᱾ 18 ᱟᱨ 19 ᱠᱟᱹᱞᱤᱧ ᱯᱟᱲᱦᱟᱣ ᱟᱸᱡᱚᱢ ᱟᱵᱚᱱ ᱠᱟᱱᱟ᱾ ᱱᱚᱰᱮ ᱢᱮᱱ ᱮᱫᱟ, ᱯᱨᱚᱵᱷᱩ ᱨᱮᱱ ᱡᱤᱣ ᱫᱚᱭ ᱫᱮᱡ ᱟᱠᱟᱣᱫᱤᱧᱟ, ᱮᱱᱛᱮ ᱩᱱᱤ ᱫᱚ ᱤᱧᱮ ᱚᱡᱚᱜ ᱟᱠᱟᱫᱤᱧᱟ, ᱡᱮᱢᱚᱱ ᱨᱮᱸᱜᱮᱡ ᱚᱨᱮᱡ ᱠᱚ ᱵᱷᱟᱜᱮ ᱥᱚᱢᱵᱟᱫᱤᱧ ᱯᱨᱚᱪᱟᱨ ᱟᱠᱚ, ᱟᱨ ᱵᱚᱱᱫᱤ ᱟᱠᱟᱱ ᱠᱚ ᱴᱷᱮᱱ ᱪᱷᱟᱰᱟᱣ ᱠᱚ ᱨᱮᱭᱟᱜ ᱠᱟᱛᱷᱟ, ᱠᱟᱬᱟ ᱦᱚᱲ ᱠᱚ ᱴᱷᱮᱱ ᱧᱮᱧᱮᱞ ᱨᱮᱭᱟᱜ ᱠᱟᱛᱷᱟ ᱵᱟᱰᱟᱭ ᱟᱪᱚ ᱠᱚ ᱞᱟᱹᱜᱤᱫ ᱩᱱᱤ ᱫᱚᱭ ᱠᱳᱞ ᱟᱠᱟᱫᱤᱧᱟ᱾ ᱟᱨ ᱠᱷᱮᱫ ᱟᱪᱚᱜ ᱠᱟᱱ ᱠᱚᱦᱚᱸ ᱪᱷᱟᱰᱟᱣ ᱠᱚ ᱞᱟᱹᱜᱤᱫ ᱮ ᱠᱳᱞ ᱟᱠᱟᱫᱤᱧᱟ᱾ ᱚᱱᱟ ᱪᱷᱟᱰᱟ ᱯᱨᱚᱵᱷᱩᱭ ᱠᱩᱥᱤᱭᱟᱜ ᱵᱚᱪᱷᱚᱨ ᱞᱟᱹᱭ ᱥᱟᱰᱮ ᱞᱟᱹᱜᱤᱫ ᱮ ᱠᱳᱞ ᱟᱠᱟᱫᱤᱧᱟ᱾ ᱞᱟᱦᱟ ᱢᱟᱪᱷᱟ ᱨᱮ ᱢᱤᱫᱴᱮᱡ ᱠᱟᱹᱦᱱᱤᱧ ᱟᱸᱡᱚᱢ ᱞᱮᱫᱟ᱾ ᱱᱚᱣᱟ ᱫᱚ ᱢᱤᱫᱴᱮᱡ ᱥᱟᱹᱨᱤ ᱜᱷᱚᱴᱱᱟ ᱠᱟᱱᱟ᱾ ᱢᱤᱫᱴᱮᱱ ᱦᱚᱲᱮ ᱛᱟᱦᱮᱸ ᱠᱟᱱᱟ, ᱚᱠᱚᱭ ᱫᱚ ᱱᱤᱭᱟᱹ ᱠᱚ ᱫᱤᱱ ᱴᱟᱣᱩᱱ ᱨᱮᱭ ᱛᱟᱦᱮᱱ ᱠᱟᱱ ᱛᱟᱦᱮᱸ ᱠᱟᱱᱟ᱾ ᱡᱮᱭᱥᱮ ᱤᱧ ᱫᱚ ᱱᱤᱛᱚᱜ ᱠᱳᱞᱠᱟᱛᱟ ᱨᱮ ᱢᱤᱱᱟᱹᱧᱟ, ᱟᱫᱚ ᱚᱱᱠᱟ ᱞᱮᱠᱟᱜᱮ ᱱᱩᱭ ᱦᱚᱸ ᱴᱟᱣᱩᱱ ᱨᱮᱭ ᱛᱟᱦᱮᱱ ᱠᱟᱱ ᱛᱟᱦᱮᱸ ᱠᱟᱱᱟ᱾ ᱟᱫᱚ ᱩᱱᱤ ᱴᱷᱮᱱ ᱢᱤᱫ ᱵᱟᱨ ᱢᱟᱹᱦᱤᱱᱫᱟᱨ ᱠᱚᱠᱚ ᱛᱟᱦᱮᱸ ᱠᱟᱱᱟ᱾ ᱟᱫᱚ ᱢᱤᱫᱴᱮᱱ ᱢᱟᱹᱦᱤᱱᱫᱟᱨᱮ ᱦᱚᱦᱚ ᱟᱫᱮᱭᱟ ᱟᱨ ᱦᱚᱦᱚ ᱠᱟᱛᱮ ᱢᱮᱛᱟ ᱫᱮᱭᱟ, "ᱤᱭᱟᱹ ᱦᱳ, ᱜᱟᱯᱟ ᱫᱚ ᱱᱟᱦᱟᱜ ᱥᱮᱛᱟᱜ ᱟᱛᱳ ᱛᱮ ᱪᱟᱞᱟᱜ ᱛᱟᱞᱟᱝ ᱢᱮ᱾" ᱟᱫᱚ ᱫᱚᱥᱟᱨ ᱦᱤᱞᱳᱜ ᱥᱮᱛᱟᱜ ᱮᱱᱟ᱾ ᱥᱮᱛᱟᱜ ᱠᱟᱛᱮ ᱢᱟᱹᱞᱤᱠ ᱫᱚ ᱩᱱᱤ ᱢᱟᱹᱦᱤᱱᱫᱟᱨᱮ ᱥᱮᱸᱫᱽᱨᱟ ᱵᱟᱲᱟᱭᱮᱫᱮ ᱠᱟᱱᱟ ᱟᱛᱳ ᱛᱮ ᱠᱩᱞᱤ ᱞᱟᱹᱜᱤᱫ᱾ ᱟᱫᱚ ᱵᱟᱭ ᱧᱟᱢᱮ ᱠᱟᱱᱟ᱾ ᱡᱚᱛᱚ ᱦᱚᱲᱮ ᱠᱩᱞᱤ ᱵᱟᱲᱟ ᱠᱮᱫ ᱠᱚᱣᱟ, "ᱦᱮᱸᱫᱟ, ᱱᱩᱭ ᱯᱮ ᱧᱮᱞ ᱟᱠᱟᱫᱮᱭᱟ?" ᱢᱮᱱᱫᱟ, "ᱵᱟᱝ, ᱵᱟᱪᱚᱞᱮ ᱧᱮᱞ ᱟᱠᱟᱫᱮ᱾" ᱛᱚᱵᱮ ᱟᱹᱰᱤ ᱟᱥᱵᱟᱥ, ᱚᱠᱟᱭᱮᱱᱟᱭ? ᱚᱠᱚᱭ ᱜᱮ ᱵᱟᱠᱚ ᱵᱟᱰᱟᱭᱟ, ᱵᱟᱹᱱᱩᱭᱟ᱾ ᱴᱷᱤᱠ ᱛᱟᱨᱟᱥᱤᱧ ᱥᱚᱢᱚᱭ ᱜᱟᱱ ᱱᱩᱭ ᱢᱟᱹᱦᱤᱱᱫᱟᱨ ᱫᱚ ᱩᱱᱤ ᱢᱟᱹᱞᱤᱠ ᱴᱷᱮᱱᱮ ᱦᱮᱡ ᱮᱱᱟ᱾ ᱟᱫᱚ ᱢᱟᱹᱞᱤᱠ ᱫᱚᱭ ᱢᱮᱱᱫᱟ, "ᱦᱮᱸᱫᱟ ᱦᱳ, ᱚᱠᱟᱭᱮᱱᱟᱢ? ᱟᱢ ᱫᱚ ᱚᱠᱟᱛᱮᱢ ᱪᱟᱞᱟᱣ ᱞᱮᱱᱟ? ᱛᱮᱦᱮᱧ ᱥᱮᱛᱟᱜ ᱟᱛᱳ ᱠᱳᱞ ᱢᱮ ᱨᱮᱱᱟᱝ ᱛᱟᱦᱮᱸ ᱠᱟᱱᱟ᱾" ᱟᱫᱚ ᱩᱱᱤ ᱢᱟᱹᱦᱤᱱᱫᱟᱨᱮ ᱢᱮᱱ ᱠᱮᱫᱟ, "ᱚᱸᱰᱮ ᱜᱮᱪᱚᱧ ᱪᱟᱞᱟᱣ ᱞᱮᱱ, ᱟᱢ ᱦᱚᱞᱟᱢ ᱢᱮᱛᱟᱫᱤᱧ ᱟᱛᱳ ᱛᱮ ᱪᱟᱞᱟᱜ ᱢᱮ, ᱟᱫᱚ ᱚᱱᱟᱛᱮᱧ ᱪᱟᱞᱟᱣ ᱞᱮᱱᱟ᱾" ᱟᱫᱚ ᱱᱩᱭ ᱢᱟᱹᱞᱤᱠ ᱫᱚᱭ ᱢᱮᱱ ᱠᱮᱫᱟ, "ᱟᱫᱚ ᱪᱮᱫ ᱞᱟᱹᱜᱤᱫ ᱮᱢ ᱪᱟᱞᱟᱣ ᱞᱮᱱᱟ?" ᱟᱫᱚᱭ ᱢᱮᱱᱫᱟ, "ᱚᱱᱟ ᱛᱚ ᱵᱟᱢ ᱞᱟᱹᱭ ᱟᱹᱫᱤᱧ ᱛᱟᱦᱮᱸᱫᱼᱟ᱾" ᱟᱫᱚ ᱱᱚᱣᱟ ᱫᱚ ᱢᱤᱫᱴᱮᱱ ᱟᱹᱰᱤ ᱛᱮᱫ ᱟᱹᱰᱤ ᱦᱟᱦᱟᱲᱟ ᱨᱮᱱᱟᱜ ᱜᱷᱚᱴᱱᱟ ᱠᱟᱱᱟ᱾ ᱱᱩᱭ ᱫᱚ ᱵᱟᱰᱟᱭ ᱦᱚᱸ ᱵᱟᱭ ᱵᱟᱰᱟᱭᱟ ᱡᱮ ᱪᱮᱫ ᱞᱟᱹᱜᱤᱫ ᱟᱛᱳ ᱛᱮᱫᱚᱭ ᱠᱩᱞᱤᱧ ᱠᱟᱱᱟ᱾ ᱟᱨ ᱱᱩᱭ ᱫᱚ ᱞᱮᱞᱦᱟ ᱦᱚᱲ ᱞᱮᱠᱟᱭ ᱪᱟᱞᱟᱣ ᱮᱱᱟ, ᱪᱟᱞᱟᱣ ᱠᱟᱛᱮ ᱦᱮᱡ ᱦᱚᱸᱭ ᱦᱮᱡ ᱮᱱᱟ, ᱟᱹᱣᱲᱤᱭᱟᱜ ᱮ ᱪᱟᱞᱟᱣ ᱞᱮᱱᱟ᱾ ᱢᱮᱱᱠᱷᱟᱱ ᱡᱩᱫᱤ ᱱᱚᱰᱮ ᱵᱚᱱ ᱧᱮᱞ ᱞᱮᱠᱷᱟᱡ, ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱮᱱ, ᱩᱱᱤ ᱫᱚ ᱚᱱᱟ ᱡᱚᱥ ᱟᱨ ᱢᱚᱛᱞᱚᱵ ᱟᱹᱰᱤ ᱛᱮᱫ ᱟᱹᱰᱤ ᱢᱚᱡᱽ ᱛᱮ ᱵᱟᱰᱟᱭ ᱠᱟᱱ ᱛᱟᱦᱮᱸ ᱠᱟᱱᱟ᱾ ᱟᱨ ᱚᱱᱟ ᱤᱭᱟᱹᱛᱮ ᱱᱚᱰᱮ ᱵᱚᱱ ᱧᱮᱞ ᱞᱮᱠᱷᱟᱡ, ᱚᱸᱰᱮ ᱢᱮᱱ ᱠᱮᱫᱟ, ᱯᱨᱚᱵᱷᱩ ᱡᱤᱥᱩ ᱢᱟᱹᱥᱤ ᱢᱮᱱᱫᱟ, "ᱤᱧ ᱫᱚ ᱥᱚᱱᱚᱛ ᱡᱤᱣᱤ ᱤᱧ ᱨᱮ ᱢᱮᱱᱟᱭᱟ, ᱟᱨ ᱤᱧ ᱫᱚ ᱵᱟᱵᱟ ᱠᱷᱟᱥ ᱠᱟᱹᱢᱤ ᱞᱟᱹᱜᱤᱫ ᱮ ᱠᱳᱞ ᱟᱠᱟᱫᱤᱧᱟ᱾" ᱟᱨ ᱱᱚᱰᱮ ᱵᱚᱱ ᱧᱮᱞ ᱞᱮᱠᱷᱟᱡ, ᱢᱚᱬᱮ ᱜᱚᱴᱮᱡ ᱠᱟᱹᱢᱤ ᱯᱨᱚᱵᱷᱩ ᱡᱤᱥᱩ ᱢᱟᱹᱥᱤ ᱟᱵᱚᱭ ᱞᱟᱹᱭ ᱟᱵᱚᱱ ᱠᱟᱱᱟ, ᱪᱮᱫ ᱞᱟᱹᱜᱤᱫ ᱤᱥᱥᱚᱨ ᱵᱟᱵᱟ ᱱᱚᱣᱟ ᱫᱷᱟᱹᱨᱛᱤ ᱛᱮᱭ ᱠᱳᱞ ᱟᱠᱟᱫᱮᱭᱟ᱾ ᱡᱚᱛᱚ ᱠᱷᱚᱱ ᱯᱟᱹᱦᱤᱞ ᱡᱩᱫᱤ ᱡᱤᱱᱤᱥ ᱵᱚᱱ ᱧᱮᱞ ᱞᱮᱠᱷᱟᱡ, ᱱᱚᱰᱮ ᱢᱮᱱᱫᱟ, "ᱤᱧ ᱫᱚ ᱨᱮᱸᱜᱮᱡ ᱚᱨᱮᱡ ᱠᱚ ᱵᱷᱟᱜᱮ ᱥᱚᱢᱵᱟᱫᱤᱧ ᱯᱨᱚᱪᱟᱨ ᱟᱠᱚ᱾ ᱨᱮᱸᱜᱮᱡ ᱚᱨᱮᱡ ᱠᱚ ᱵᱷᱟᱜᱮ ᱥᱚᱢᱵᱟᱫᱤᱧ ᱯᱨᱚᱪᱟᱨ ᱟᱠᱚ᱾" ᱛᱚᱵᱮ ᱱᱚᱰᱮ ᱯᱟᱹᱦᱤᱞ ᱡᱤᱱᱤᱥ ᱵᱚᱱ ᱧᱮᱞ ᱮᱫᱟ ᱡᱮ ᱤᱥᱥᱚᱨ ᱵᱟᱵᱟ ᱫᱚ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮ ᱨᱮᱸᱜᱮᱡ ᱚᱨᱮᱡ ᱠᱚ ᱵᱷᱟᱜᱮ ᱥᱚᱢᱵᱟᱫ ᱯᱨᱚᱪᱟᱨ ᱠᱚ ᱞᱟᱹᱜᱤᱫ ᱮ ᱦᱮᱡ ᱞᱮᱱᱟ᱾ ᱚᱱᱟ ᱨᱮᱱᱟᱜ ᱢᱟᱱᱮ ᱜᱮ ᱱᱚᱣᱟ ᱠᱟᱱᱟ ᱡᱮ ᱤᱥᱥᱚᱨ ᱵᱟᱵᱟᱣᱟᱜ ᱥᱟᱱᱟ ᱫᱚ ᱱᱚᱣᱟ ᱠᱟᱱᱟ, ᱡᱮᱢᱚᱱ ᱱᱚᱣᱟ ᱫᱷᱟᱹᱨᱛᱤ ᱨᱮ ᱛᱤᱱᱟᱹᱜ ᱨᱮᱸᱜᱮᱡ ᱚᱨᱮᱡ ᱠᱚ ᱢᱮᱱᱟᱜ ᱠᱚ, ᱩᱱᱠᱩ ᱴᱷᱮᱡ ᱢᱤᱫᱴᱮᱡ ᱵᱷᱟᱜᱮ ᱥᱚᱢᱵᱟᱫ ᱮ ᱞᱟᱹᱭ ᱡᱟᱹᱦᱤᱨ᱾ ᱢᱤᱫᱴᱮᱡ ᱨᱮᱸᱜᱮᱡ ᱦᱚᱲ ᱟᱜ ᱡᱤᱵᱚᱱ ᱨᱮ ᱢᱤᱫᱴᱮᱡ ᱵᱷᱟᱜᱮ ᱥᱚᱢᱵᱟᱫ ᱫᱚ ᱪᱮᱫ ᱦᱩᱭ ᱫᱟᱲᱮᱭᱟᱜᱼᱟ? ᱡᱮᱢᱚᱱ ᱩᱱᱤ ᱫᱚ ᱚᱱᱟ ᱨᱮᱸᱜᱮᱡ ᱛᱮ ᱚᱠᱟᱭ ᱛᱮᱱ ᱟᱠᱟᱱ, ᱚᱱᱟ ᱫᱚᱥᱟ ᱠᱷᱚᱱ ᱡᱮᱢᱚᱱᱮ ᱨᱟᱠᱟᱵᱚᱜ᱾ ᱟᱵᱚᱨᱮᱱ ᱦᱚᱲ ᱦᱚᱯᱚᱱ ᱠᱚᱫᱚ ᱟᱹᱰᱤ ᱛᱮᱫ ᱟᱹᱰᱤ ᱨᱮᱸᱜᱮᱡ ᱫᱚᱥᱟ ᱨᱮ ᱢᱮᱱᱟᱜ ᱵᱚᱱᱟ᱾ ᱟᱛᱳ ᱰᱤᱦᱟᱹᱛ ᱠᱚᱨᱮ ᱛᱮᱦᱮᱧ ᱵᱚᱱ ᱪᱟᱞᱟᱣ ᱞᱮᱱᱠᱷᱟᱡ, ᱟᱹᱰᱤ ᱩᱛᱟᱹᱨ ᱦᱚᱲ ᱫᱚ ᱟᱹᱰᱤ ᱛᱮᱫ ᱟᱹᱰᱤ ᱱᱟᱪᱟᱨ ᱫᱚᱥᱟ ᱨᱮ ᱢᱮᱱᱟᱜ ᱵᱚᱱᱟ᱾ ᱟᱫᱚ ᱚᱱᱟ ᱤᱭᱟᱹᱛᱮ ᱡᱩᱫᱤ ᱵᱚᱱ ᱧᱮᱞ ᱞᱮᱠᱷᱟᱡ, ᱱᱚᱰᱮ ᱟᱵᱚᱨᱮᱱ ᱦᱚᱲ ᱞᱟᱹᱜᱤᱫ ᱛᱮᱦᱮᱧ ᱨᱮᱸᱜᱮᱡ ᱫᱚᱥᱟ ᱨᱮ ᱚᱠᱚᱭ ᱢᱮᱱᱟᱜ ᱵᱚᱱ, ᱩᱱᱠᱩ ᱞᱟᱹᱜᱤᱫ ᱢᱤᱫᱴᱮᱡ ᱵᱷᱟᱜᱽᱜᱤ ᱥᱚᱢᱵᱟᱫ ᱯᱨᱚᱪᱟᱨ ᱞᱟᱹᱜᱤᱫ ᱯᱨᱚᱵᱷᱩ ᱡᱤᱥᱩ ᱢᱟᱹᱥᱤ ᱫᱚᱭ ᱦᱮᱡ ᱞᱮᱱᱟ᱾ ᱟᱨ ᱢᱤᱫᱴᱮᱡ ᱨᱮᱸᱜᱮᱡ ᱦᱚᱲ ᱞᱟᱹᱜᱤᱫ ᱵᱷᱟᱜᱮ ᱥᱚᱢᱵᱟᱫ ᱫᱚ ᱪᱮᱫ ᱦᱩᱭ ᱫᱟᱲᱮᱭᱟᱜᱼᱟ? ᱡᱮᱢᱚᱱ ᱩᱱᱤ ᱨᱮᱸᱜᱮᱡ ᱫᱚᱥᱟ ᱠᱷᱚᱱ ᱡᱮᱢᱚᱱᱮ ᱵᱟᱧᱪᱟᱣᱮ ᱧᱟᱢ᱾ ᱛᱟᱨ ᱢᱟᱱᱮ ᱱᱚᱣᱟ ᱠᱟᱱᱟ ᱡᱮ ᱤᱥᱥᱚᱨ ᱵᱟᱵᱟᱣᱟᱜ ᱥᱟᱱᱟ ᱫᱚ ᱱᱚᱣᱟ ᱠᱟᱱᱟ, ᱡᱮᱢᱚᱱ ᱱᱚᱣᱟ ᱫᱷᱟᱹᱨᱛᱤ ᱨᱮ ᱨᱮᱸᱜᱮᱡ ᱦᱚᱲ ᱫᱚ ᱟᱞᱚ ᱠᱚ ᱛᱟᱦᱮᱱ᱾ ᱤᱥᱥᱚᱨ ᱵᱟᱵᱟᱣᱟᱜ ᱥᱟᱱᱟ ᱫᱚ ᱱᱚᱣᱟ ᱠᱟᱱᱟ, ᱡᱮᱢᱚᱱ ᱱᱚᱣᱟ ᱫᱷᱟᱹᱨᱛᱤ ᱨᱮ ᱨᱮᱸᱜᱮᱡ ᱦᱚᱲ ᱫᱚ ᱟᱞᱚ ᱠᱚ ᱛᱟᱦᱮᱱ᱾ ᱟᱨ ᱟᱹᱰᱤ ᱟᱭᱢᱟ ᱠᱟᱨᱚᱱ ᱛᱮ ᱱᱚᱣᱟ ᱫᱷᱟᱹᱨᱛᱤ ᱨᱮ ᱟᱵᱚ ᱨᱮᱸᱜᱮᱡ ᱦᱚᱲ ᱢᱮᱱᱟᱜ ᱵᱚᱱᱟ, ᱢᱮᱱᱠᱷᱟᱱ ᱤᱥᱥᱚᱨ ᱵᱟᱵᱟᱣᱟᱜ ᱥᱟᱱᱟ ᱫᱚ ᱱᱚᱣᱟ ᱠᱟᱱᱟ, ᱡᱮᱢᱚᱱ ᱱᱚᱣᱟ ᱫᱷᱟᱹᱨᱛᱤ ᱨᱮ ᱨᱮᱸᱜᱮᱡ ᱫᱚ ᱟᱞᱚ ᱛᱟᱦᱮᱱ᱾ ᱟᱨ ᱚᱱᱟ ᱛᱮᱜᱮ ᱯᱟᱥᱮᱡ ᱛᱤᱨᱮ ᱡᱚᱦᱚᱱ ᱵᱟᱵᱟᱯᱛᱤᱥᱤᱡ ᱴᱷᱮᱱ ᱦᱚᱲ ᱠᱚ ᱦᱮᱡ ᱠᱟᱛᱮ ᱠᱚ ᱠᱩᱞᱤ ᱠᱮᱫᱮᱭᱟ, "ᱪᱮᱫ ᱞᱮ ᱪᱮᱠᱟᱭᱟ ᱟᱞᱮ ᱫᱚ?" ᱩᱱᱤ ᱫᱚ ᱱᱚᱣᱟᱭ ᱢᱮᱛᱟᱫ ᱠᱚᱣᱟ, "ᱡᱟᱦᱟᱸᱭ ᱴᱷᱮᱱ ᱡᱩᱫᱤ ᱵᱟᱨᱭᱟ ᱟᱝᱨᱚᱵ ᱢᱮᱱᱟᱜ, ᱩᱱᱤ ᱫᱚ ᱢᱤᱫᱴᱮᱱ ᱩᱱᱤ ᱮᱢᱟᱭ ᱡᱟᱦᱟᱸᱭ ᱴᱷᱮᱱ ᱫᱚ ᱵᱟᱹᱱᱩᱜ᱾" ᱟᱨ ᱯᱨᱚᱵᱷᱩ ᱡᱤᱥᱩ ᱢᱟᱹᱥᱤ ᱦᱚᱸ ᱛᱟᱭᱚᱢ ᱛᱮᱵᱚᱱ ᱧᱮᱞ ᱫᱟᱲᱮᱭᱟᱜᱼᱟ, ᱩᱱᱤ ᱦᱚᱸ ᱟᱭᱟᱜ ᱥᱤᱠᱷᱱᱟᱹᱛ ᱨᱮ ᱢᱤᱫ ᱡᱟᱭᱜᱟ ᱨᱮ ᱱᱚᱣᱟᱭ ᱢᱮᱱ ᱮᱫᱟ, "ᱡᱩᱫᱤ ᱟᱢ ᱴᱷᱮᱱ ᱵᱟᱨᱭᱟ ᱟᱝᱨᱚᱵ ᱢᱮᱱᱟᱜ, ᱛᱚᱵᱮ ᱟᱢ ᱢᱤᱫᱴᱮᱱ ᱫᱚ ᱩᱱᱤ ᱮᱢᱟᱭ ᱢᱮ ᱡᱟᱦᱟᱸᱭ ᱫᱚ ᱵᱟᱹᱱᱩᱜ ᱛᱟᱭ᱾" ᱟᱨᱦᱚᱸ ᱯᱨᱚᱵᱷᱩ ᱡᱤᱥᱩ ᱢᱟᱹᱥᱤ ᱱᱚᱣᱟ ᱦᱚᱸᱭ ᱢᱮᱱ ᱮᱫᱟ, "ᱮᱢᱚᱜ ᱯᱮ, ᱟᱫᱚ ᱯᱮ ᱮᱢ ᱚᱪᱚᱜᱼᱟ᱾" ᱱᱚᱣᱟ ᱫᱷᱟᱹᱨᱛᱤ ᱨᱮ ᱨᱮᱸᱜᱮᱡ ᱦᱚᱲ ᱫᱚ ᱱᱚᱣᱟ ᱤᱭᱟᱹ ᱛᱮᱜᱮ ᱢᱮᱱᱟᱜ ᱵᱚᱱᱟ, ᱮᱱᱛᱮ ᱮᱢᱚᱜ ᱵᱟᱵᱚᱱ ᱵᱟᱰᱟᱭ ᱠᱟᱱᱟ᱾ ᱤᱥᱥᱚᱨᱟᱜ ᱥᱟᱱᱟ ᱫᱚ ᱱᱚᱣᱟ ᱠᱟᱱᱟ, ᱡᱮᱢᱚᱱ ᱱᱚᱣᱟ ᱫᱷᱟᱹᱨᱛᱤ ᱨᱮ ᱨᱮᱸᱜᱮᱡ ᱦᱚᱲ ᱟᱞᱚ ᱠᱚ ᱛᱟᱦᱮᱱ, ᱨᱮᱸᱜᱮᱡ ᱦᱚᱲ ᱜᱮ ᱟᱞᱚ ᱠᱚ ᱛᱟᱦᱮᱱ᱾ ᱟᱨ ᱛᱤᱦᱤᱧ ᱱᱚᱣᱟ ᱫᱷᱟᱹᱨᱛᱤ ᱨᱮ ᱱᱩᱱᱟᱹᱜ ᱫᱷᱚᱱ ᱫᱚᱣᱞᱚᱛ ᱢᱮᱱᱟᱜᱼᱟ, ᱡᱩᱫᱤ ᱦᱟᱹᱴᱤᱧ ᱵᱚᱱ ᱪᱮᱫ ᱞᱮᱠᱷᱟᱱ, ᱱᱚᱣᱟ ᱫᱷᱟᱹᱨᱛᱤ ᱨᱮ ᱨᱮᱸᱜᱮᱡ ᱦᱚᱲ ᱫᱚ ᱵᱟᱠᱚ ᱛᱟᱦᱮᱱᱟ᱾ ᱤᱥᱥᱚᱨᱟᱜ ᱥᱟᱱᱟ ᱫᱚ ᱱᱚᱣᱟ ᱠᱟᱱᱟ, ᱡᱮᱢᱚᱱ ᱟᱵᱚ ᱠᱚ, ᱟᱵᱚᱣᱟᱜ ᱚᱠᱟ ᱫᱷᱚᱱ ᱢᱮᱱᱟᱜ, ᱚᱱᱟ ᱠᱚ ᱡᱮᱢᱚᱱ ᱦᱟᱹᱴᱤᱧ ᱵᱚᱱ ᱪᱮᱫ᱾ ᱛᱮᱦᱮᱧ ᱡᱩᱫᱤ ᱟᱢ ᱴᱷᱮᱱ ᱫᱷᱚᱱ ᱢᱮᱱᱟᱜ, ᱟᱢ ᱦᱟᱹᱴᱤᱧ ᱪᱮᱫ ᱢᱮ᱾ ᱡᱩᱫᱤ ᱛᱮᱦᱮᱧ ᱟᱢ ᱡᱟᱦᱟᱸᱭᱮᱢ ᱨᱮᱸᱜᱮᱡ ᱜᱮ, ᱟᱢ ᱴᱷᱮᱱ ᱱᱚᱣᱟ ᱵᱷᱟᱹᱜᱤ ᱥᱚᱢᱵᱟᱫ ᱢᱮᱱᱟᱜᱼᱟ ᱡᱮ ᱤᱥᱥᱚᱨ ᱵᱟᱵᱟᱣᱟᱜ ᱥᱟᱱᱟ ᱫᱚ ᱱᱚᱣᱟ ᱠᱟᱱᱟ ᱡᱮ ᱟᱢ ᱫᱚ ᱚᱱᱟ ᱨᱮᱸᱜᱮᱡ ᱫᱚᱥᱟ ᱨᱮ ᱡᱮᱢᱚᱱ ᱟᱞᱚᱢ ᱛᱟᱦᱮᱱ᱾ ᱦᱮᱸ, ᱟᱫᱚ ᱱᱚᱣᱟ ᱫᱚ ᱟᱞᱚᱢ ᱢᱮᱱᱟ ᱡᱮ ᱴᱷᱤᱠ ᱜᱮᱭᱟ, ᱛᱚᱵᱮ ᱤᱧ ᱫᱚ ᱡᱮᱢᱚᱱ ᱡᱟᱦᱟᱸᱭ ᱠᱚ ᱤᱢᱟᱹᱧ ᱟᱨ ᱡᱟᱦᱟᱸᱭ ᱠᱚ ᱤᱢᱟᱹᱧ ᱠᱟᱨᱚᱱ ᱛᱮ ᱡᱮᱢᱚᱱᱤᱧ ᱠᱤᱥᱟᱹᱬᱚᱜ᱾ ᱵᱟᱝ, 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 ᱵᱟᱝ᱾ ᱟᱢ ᱡᱩᱫᱤ ᱢᱚᱡᱽ ᱦᱚᱲᱢᱚ ᱛᱤ ᱡᱟᱸᱜᱟ ᱢᱮᱱᱟᱜ, ᱟᱢ ᱠᱷᱟᱴᱟᱜ ᱢᱮ, ᱮᱱᱛᱮ ᱤᱥᱥᱚᱨ ᱵᱟᱵᱟ ᱫᱚ ᱟᱵᱚᱣᱟᱜ ᱚᱱᱟ ᱠᱷᱟᱴᱟᱣ ᱨᱮ ᱵᱷᱚᱨᱟᱜᱼᱟ᱾ ᱟᱢ ᱫᱚ ᱨᱚᱦᱚᱭ ᱢᱮ ᱟᱨ ᱤᱥᱥᱚᱨ ᱵᱟᱵᱟ ᱫᱚᱭ ᱡᱚ ᱵᱟᱦᱟ ᱦᱚᱪᱚᱭᱟ᱾ ᱟᱢ ᱫᱚ ᱠᱷᱟᱴᱟᱜ ᱢᱮ, ᱟᱫᱚ ᱤᱥᱥᱚᱨ ᱵᱟᱵᱟ ᱫᱚ ᱟᱢ ᱚᱸᱰᱮ ᱠᱷᱚᱱᱮ ᱨᱟᱠᱟᱵ ᱢᱮᱭᱟ᱾ ᱛᱚᱵᱮ ᱫᱚ ᱱᱚᱰᱮ ᱯᱟᱹᱦᱤᱞ ᱡᱤᱱᱤᱥ ᱵᱚᱱ ᱧᱮᱞ ᱠᱮᱫᱟ ᱡᱮ ᱤᱥᱥᱚᱨᱟᱜ ᱥᱟᱱᱟ ᱫᱚ ᱱᱚᱣᱟ ᱠᱟᱱᱟ ᱡᱮ ᱟᱵᱚ ᱫᱚ ᱡᱮᱢᱚᱱ ᱨᱮᱸᱜᱮᱡ ᱫᱚᱥᱟ ᱨᱮ ᱟᱞᱚᱵᱚᱱ ᱛᱟᱦᱮᱱ᱾ ᱡᱩᱫᱤ ᱫᱚᱥᱟᱨ ᱡᱤᱱᱤᱥ ᱵᱚᱱ ᱧᱮᱞ ᱞᱮᱠᱷᱟᱡ, ᱱᱚᱰᱮ ᱯᱨᱚᱵᱷᱩ ᱡᱤᱥᱩ ᱢᱟᱹᱥᱤ ᱢᱮᱱᱮᱫ ᱠᱟᱱᱟ, ᱪᱮᱫ ᱞᱟᱹᱜᱤᱫ ᱱᱚᱣᱟ ᱫᱷᱟᱹᱨᱛᱤ ᱛᱮ ᱦᱮᱡ ᱞᱮᱱᱟ? ᱚᱱᱟ ᱫᱚ ᱠᱟᱱᱟ ᱵᱚᱱᱫᱤ ᱟᱠᱟᱱ ᱠᱚ ᱴᱷᱮᱱ ᱪᱷᱟᱰᱟᱣ ᱠᱚ ᱨᱮᱭᱟᱜ ᱠᱟᱛᱷᱟ ᱯᱨᱚᱪᱟᱨ᱾ ᱵᱚᱱᱫᱤ ᱟᱠᱟᱱ ᱠᱚ ᱴᱷᱮᱱ ᱪᱷᱟᱰᱟᱣ ᱠᱚ ᱨᱮᱭᱟᱜ ᱠᱟᱛᱷᱟ ᱯᱨᱚᱪᱟᱨ᱾ ᱛᱚᱵᱮ ᱱᱚᱣᱟ ᱛᱮ ᱵᱚᱱ ᱵᱟᱰᱟᱭ ᱫᱟᱲᱮᱭᱟᱜ ᱠᱟᱱᱟ ᱡᱮ ᱤᱥᱥᱚᱨ ᱵᱟᱵᱟᱣᱟᱜ ᱫᱚ ᱥᱟᱱᱟ ᱠᱟᱱᱟ ᱡᱮᱢᱚᱱ ᱟᱵᱚ ᱫᱚ ᱡᱟᱦᱟᱸ ᱞᱮᱠᱟᱱᱟᱜ ᱛᱚᱱᱚᱞ ᱨᱮ ᱵᱟᱵᱚᱱ ᱛᱟᱦᱮᱱ᱾ ᱟᱨ ᱛᱮᱦᱮᱧ ᱡᱩᱫᱤ ᱵᱚᱱ ᱧᱮᱞ ᱞᱮᱠᱷᱟᱡ, ᱢᱟᱱᱣᱟ ᱠᱚ ᱟᱭᱢᱟ ᱨᱚᱠᱚᱢᱟᱜ ᱛᱚᱱᱚᱞ ᱨᱮ ᱢᱮᱱᱟᱜ ᱵᱚᱱᱟ᱾ ᱥᱟᱱᱛᱟᱞ ᱡᱟᱹᱛ ᱠᱚ ᱡᱩᱫᱤ ᱛᱮᱦᱮᱧ ᱵᱚᱱ ᱧᱮᱞ ᱞᱮᱠᱷᱟᱡ, ᱟᱭᱢᱟ ᱨᱚᱠᱚᱢᱟᱜ ᱛᱚᱱᱚᱞ ᱨᱮ ᱢᱮᱱᱟᱜ ᱵᱚᱱᱟ᱾ ᱚᱱᱟ ᱠᱷᱚᱡ ᱪᱷᱟᱰᱟᱜ ᱨᱮᱭᱟᱜ ᱡᱟᱹᱨᱩᱲ ᱢᱮᱱᱟᱜᱼᱟ᱾ ᱟᱨ ᱚᱱᱟ ᱪᱷᱟᱰᱟᱣ ᱵᱚᱱ ᱞᱟᱹᱜᱤᱫ ᱜᱮ ᱤᱥᱥᱚᱨ ᱵᱟᱵᱟ ᱫᱚ ᱱᱚᱣᱟ ᱫᱷᱟᱹᱨᱛᱤ ᱛᱮ ᱯᱨᱚᱵᱷᱩ ᱡᱤᱥᱩ ᱢᱟᱹᱥᱤ ᱠᱩᱞ ᱞᱮᱫᱮᱭᱟ᱾ ᱛᱮᱦᱮᱧ ᱡᱩᱫᱤ ᱵᱚᱱ ᱧᱮᱞ ᱞᱮᱠᱷᱟᱡ, ᱛᱚᱱᱚᱞ ᱢᱮᱱᱟᱜᱼᱟ, ᱟᱭᱢᱟ ᱨᱚᱠᱚᱢᱟᱜ ᱠᱟᱹᱭ ᱨᱮᱭᱟᱜ ᱛᱚᱱᱚᱞ ᱢᱮᱱᱟᱜᱼᱟ, ᱨᱮᱸᱜᱮᱡ ᱛᱮᱛᱟᱝ ᱨᱮᱭᱟᱜ ᱛᱚᱱᱚᱞ ᱢᱮᱱᱟᱜᱼᱟ, ᱨᱩᱣᱟᱹ ᱦᱟᱹᱥᱩ ᱨᱮᱭᱟᱜ ᱛᱚᱱᱚᱞ ᱢᱮᱱᱟᱜᱼᱟ᱾ ᱟᱨ ᱚᱱᱟ ᱠᱷᱚᱱ ᱟᱨᱦᱚᱸ ᱵᱟᱹᱲᱛᱤ ᱢᱤᱫᱴᱮᱡ ᱟᱹᱰᱤ ᱢᱟᱨᱟᱝ ᱛᱚᱱᱚᱞ ᱟᱵᱚ ᱥᱟᱱᱛᱟᱞ ᱡᱟᱹᱛ ᱨᱮ ᱢᱮᱱᱟᱜᱼᱟ, ᱚᱱᱟ ᱫᱚ ᱠᱟᱱᱟ ᱦᱟᱺᱰᱤ ᱧᱩ ᱵᱩᱞ ᱨᱮᱭᱟᱜ ᱛᱚᱱᱚᱞ, ᱵᱩᱞᱩᱜ ᱨᱮᱭᱟᱜ ᱛᱚᱱᱚᱞ, ᱱᱟᱥᱟ ᱨᱮᱭᱟᱜ ᱛᱚᱱᱚᱞ᱾ ᱛᱮᱦᱮᱧ ᱥᱟᱱᱛᱟᱞ ᱡᱟᱹᱛ ᱟᱹᱰᱤ ᱩᱛᱟᱹᱨ ᱦᱚᱲ ᱱᱚᱣᱟ ᱦᱟᱺᱰᱤ ᱯᱟᱹᱣᱨᱟᱹ ᱠᱟᱨᱚᱱ ᱛᱮ ᱟᱠᱚᱣᱟᱜ ᱚᱲᱟᱜ ᱠᱚ ᱩᱡᱟᱹᱲ ᱪᱟᱵᱟᱜ ᱠᱟᱱ ᱛᱟᱠᱚᱣᱟ᱾ ᱟᱹᱰᱤ ᱛᱮᱫ ᱟᱹᱰᱤ ᱠᱚᱢ ᱩᱢᱮᱨ ᱨᱮ ᱱᱚᱣᱟ ᱫᱷᱟᱹᱨᱛᱤ ᱠᱚ ᱵᱟᱹᱜᱤᱭᱟᱜ ᱠᱟᱱᱟ᱾ ᱟᱹᱰᱤ ᱛᱮᱫ ᱟᱹᱰᱤ ᱵᱷᱟᱵᱽᱱᱟ ᱨᱮᱱᱟᱜ ᱠᱟᱛᱷᱟ ᱠᱟᱱᱟ᱾ ᱟᱭᱢᱟ ᱨᱚᱠᱚᱢᱟᱜ ᱛᱚᱱᱚᱞ ᱨᱮ ᱛᱮᱦᱮᱧ ᱢᱮᱱᱟᱜ ᱵᱚᱱᱟ᱾ ᱤᱥᱥᱚᱨᱟᱜ ᱥᱟᱱᱟ ᱫᱚ ᱱᱚᱣᱟ ᱠᱟᱱᱟ, ᱡᱮᱢᱚᱱ ᱚᱱᱟ ᱛᱚᱱᱚᱞ ᱠᱷᱚᱱ ᱩᱱᱤ ᱪᱷᱟᱰᱟᱣ ᱵᱚᱱ᱾ ᱮᱠᱮᱱ ᱨᱮᱸᱜᱮᱡ ᱦᱚᱲ ᱜᱮ ᱛᱚᱱᱚᱞ ᱨᱮ ᱢᱮᱱᱟᱜ ᱠᱚᱣᱟ, ᱚᱱᱟ ᱠᱟᱛᱷᱟ ᱫᱚ ᱵᱟᱝ᱾ ᱱᱚᱣᱟ ᱫᱷᱟᱹᱨᱛᱤ ᱨᱮᱱ ᱢᱤᱫ ᱨᱚᱠᱚᱢ ᱛᱮ ᱢᱮᱱ ᱠᱮᱭᱟ, ᱡᱚᱛᱚ ᱵᱟᱝ ᱡᱚᱛᱚ ᱦᱚᱲᱟᱜ ᱜᱮ ᱡᱟᱦᱟᱱᱟᱜ ᱵᱟ ᱡᱟᱦᱟᱱᱟᱜ ᱛᱚᱱᱚᱞ ᱨᱮ ᱢᱮᱱᱟᱜ ᱵᱚᱱᱟ᱾ ᱛᱷᱚᱲᱟ ᱜᱟᱱ ᱦᱩᱫᱤᱥ ᱢᱮ, ᱪᱮᱫ ᱪᱚ ᱢᱤᱫᱴᱮᱡ ᱱᱚᱝᱠᱟᱱ ᱠᱟᱹᱢᱤ ᱟᱢᱟᱜ ᱡᱤᱵᱚᱱ ᱨᱮ ᱱᱟᱦᱟᱜ ᱢᱮᱱᱟᱜ ᱜᱮᱭᱟ, ᱚᱠᱟᱴᱟᱜ ᱫᱚ ᱵᱟᱝ ᱥᱟᱱᱟᱢᱮ ᱨᱮᱦᱚᱸ ᱚᱱᱟᱢ ᱠᱟᱹᱢᱤᱭᱮᱫᱟ᱾ ᱤᱧ ᱡᱩᱫᱤ ᱡᱟᱦᱟᱸᱴᱟᱜ ᱠᱟᱹᱢᱤ ᱵᱟᱝ ᱥᱟᱱᱟᱭᱮᱫᱤᱧ ᱠᱟᱱᱟ ᱥᱮ ᱡᱟᱦᱟᱱᱟᱜ ᱡᱤᱱᱤᱥ ᱪᱮᱠᱟ ᱵᱟᱝ ᱥᱟᱱᱟᱭᱮᱫᱤᱧ ᱠᱟᱱᱟ ᱟᱨ ᱚᱱᱟᱧ ᱪᱮᱠᱟᱭᱮᱫ, ᱛᱟᱨ ᱢᱟᱱᱮ ᱤᱧ ᱫᱚ ᱢᱤᱫᱴᱮᱡ ᱜᱳᱞᱟᱢ ᱨᱮ ᱢᱤᱱᱟᱹᱧᱟ, ᱛᱚᱱᱚᱞ ᱨᱮ ᱢᱤᱱᱟᱹᱧᱟ᱾ ᱯᱷᱟᱹᱨᱤᱥᱤ ᱠᱚ ᱢᱤᱫ ᱫᱤᱱᱚᱜ ᱯᱨᱚᱵᱷᱩ ᱡᱤᱥᱩ ᱢᱟᱹᱥᱤ ᱴᱷᱮᱡ ᱠᱚ ᱦᱮᱡ ᱮᱱᱟ ᱟᱨ ᱠᱚ ᱢᱮᱱ ᱮᱫᱟ, "ᱟᱞᱮ ᱫᱚ ᱥᱟᱹᱫᱷᱤᱱ ᱨᱮᱱᱟᱜ ᱡᱟᱹᱨᱩᱲ ᱫᱚ ᱵᱟᱹᱱᱩᱜ ᱛᱟᱞᱮᱭᱟ, ᱮᱱᱛᱮ ᱟᱞᱮ ᱫᱚ ᱚᱠᱚᱭᱟᱜ ᱛᱚᱱᱚᱞ ᱨᱮᱦᱚᱸ ᱵᱟᱹᱱᱩᱜ ᱞᱮᱭᱟ᱾" ᱩᱱᱨᱮ ᱯᱨᱚᱵᱷᱩ ᱡᱤᱥᱩ ᱢᱟᱹᱥᱤ ᱩᱱᱠᱩᱭ ᱢᱮᱛᱟᱫ ᱠᱚᱣᱟ, ᱡᱩᱫᱤ ᱡᱟᱦᱟᱸᱭᱮ ᱠᱟᱹᱭᱮᱫ ᱠᱷᱟᱱ, ᱩᱱᱤ ᱫᱚ ᱠᱟᱹᱭ ᱨᱮᱭᱟᱜ ᱛᱚᱱᱚᱞ ᱨᱮ ᱢᱮᱱᱟᱭᱟ᱾ ᱱᱩᱱᱟᱹᱜ ᱫᱷᱟᱹᱵᱤᱡ ᱛᱮᱦᱮᱧ ᱞᱟᱹᱴᱩ ᱞᱟᱹᱴᱩ ᱦᱚᱲ, ᱡᱟᱦᱟᱸᱭ ᱞᱟᱹᱴᱩ ᱞᱟᱹᱴᱩ ᱚᱦᱫᱟ ᱨᱮ ᱢᱮᱱᱟᱜ ᱠᱚᱣᱟ, ᱦᱩᱫᱟᱹ ᱨᱮ ᱢᱮᱱᱟᱜ ᱠᱚᱣᱟ, ᱢᱤᱫᱴᱮᱡ ᱛᱚᱱᱚᱞ ᱨᱮ ᱢᱮᱱᱟᱜ ᱠᱚᱣᱟ, ᱢᱤᱫᱴᱮᱡ ᱞᱟᱞᱚᱪ ᱨᱮᱭᱟᱜ ᱛᱚᱱᱚᱞ ᱨᱮ ᱢᱮᱱᱟᱜ ᱠᱚᱣᱟ᱾ ᱡᱟᱫᱟ ᱯᱚᱭᱥᱟᱧ ᱠᱟᱢᱟᱣ, ᱡᱟᱫᱟ ᱫᱷᱚᱱ ᱫᱚᱣᱞᱚᱛ ᱡᱮᱢᱚᱱ ᱤᱧᱟᱹᱜ ᱦᱩᱭᱩᱜ᱾ ᱟᱨ ᱛᱮᱦᱮᱧ ᱟᱭᱢᱟ ᱨᱚᱠᱚᱢᱟᱜ ᱵᱟᱹᱲᱤᱡ ᱠᱟᱹᱢᱤ ᱨᱮᱱᱟᱜ ᱛᱚᱱᱚᱞ ᱨᱮ ᱛᱮᱦᱮᱧ ᱟᱵᱚᱨᱮᱱ ᱫᱤᱥᱚᱢ ᱨᱮᱱ ᱦᱚᱲ ᱠᱚ ᱢᱮᱱᱟᱜ ᱠᱚᱣᱟ᱾ ᱛᱮᱦᱮᱧ ᱟᱵᱚ ᱛᱟᱞᱟᱨᱮ ᱵᱟᱹᱲᱤᱡᱟᱜ ᱠᱚ ᱢᱮᱱᱟᱜ, ᱚᱱᱟ ᱨᱮᱱᱟᱜ ᱢᱟᱱᱮ ᱜᱮ ᱱᱚᱣᱟ ᱠᱟᱱᱟ, ᱛᱮᱦᱮᱧ ᱟᱵᱚ ᱫᱚ ᱠᱟᱹᱭ ᱟᱨ ᱵᱟᱹᱲᱤᱡᱟᱜ ᱨᱮᱭᱟᱜ ᱛᱚᱱᱚᱞ ᱨᱮ ᱢᱮᱱᱟᱜ ᱵᱚᱱᱟ᱾ ᱤᱥᱚᱨ ᱵᱟᱵᱟᱣᱟᱜ ᱥᱟᱱᱟ ᱫᱚ ᱱᱚᱣᱟ ᱠᱟᱱᱟ, ᱡᱮᱢᱚᱱ ᱢᱟᱱᱣᱟ ᱠᱚ ᱚᱱᱟ ᱢᱤᱢᱤᱫ ᱵᱟᱹᱲᱤᱡᱟᱜ ᱨᱮᱭᱟᱜ ᱛᱚᱱᱚᱞ ᱠᱷᱚᱱ ᱠᱚ ᱪᱷᱟᱰᱟᱜ, ᱟᱨ ᱚᱱᱟ ᱛᱮᱜᱮ ᱱᱚᱣᱟ ᱫᱷᱟᱹᱨᱛᱤ ᱛᱮ ᱯᱨᱚᱵᱷᱩ ᱡᱤᱥᱩ ᱢᱟᱹᱥᱤ ᱠᱩᱞ ᱠᱮᱫᱮᱭᱟ᱾ ᱛᱮᱦᱮᱧ ᱟᱢ ᱟᱨ ᱤᱧ ᱟᱵᱚ ᱪᱷᱟᱰᱟᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱥᱚᱭᱛᱟᱱᱟᱜ ᱚᱱᱟ ᱜᱳᱞᱟᱢ ᱠᱷᱚᱱ ᱪᱷᱟᱰᱟᱜ ᱨᱮᱱᱟᱜ ᱡᱟᱹᱨᱩᱲ ᱢᱮᱱᱟᱜ ᱛᱟᱵᱚᱱᱟ᱾ ᱠᱟᱹᱭ ᱠᱷᱚᱱ ᱪᱷᱟᱰᱟᱜ ᱨᱮᱱᱟᱜ ᱡᱟᱹᱨᱩᱲ ᱢᱮᱱᱟᱜ ᱛᱟᱵᱚᱱᱟ᱾ ᱵᱟᱹᱲᱤᱡ ᱠᱟᱹᱢᱤ ᱠᱷᱚᱱ ᱪᱷᱟᱰᱟᱜ ᱨᱮᱱᱟᱜ ᱡᱟᱹᱨᱩᱲ ᱢᱮᱱᱟᱜ ᱛᱟᱵᱚᱱᱟ᱾ ᱟᱨ ᱚᱱᱟ ᱛᱮᱜᱮ ᱢᱤᱫᱴᱮᱡ ᱠᱩᱠᱢᱩ ᱢᱮᱱᱟᱜᱼᱟ ᱦᱳᱯ ᱯᱷᱚᱨ ᱥᱟᱱᱛᱟᱞ ᱨᱮᱱᱟᱜ ᱱᱚᱣᱟ ᱯᱞᱮᱴᱯᱷᱚᱨᱢ ᱨᱮ, ᱡᱮ ᱟᱵᱚ ᱥᱟᱱᱛᱟᱞ ᱥᱚᱢᱟᱡᱽ ᱢᱤᱫᱴᱮᱱ ᱥᱟᱹᱫᱷᱤᱱ ᱥᱚᱢᱟᱡᱽ ᱧᱮᱧᱮᱞ ᱥᱟᱱᱟᱭᱮᱫ ᱵᱚᱱᱟ, ᱢᱤᱫᱴᱮᱱ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱧᱮᱧᱮᱞ ᱥᱟᱱᱟᱭᱮᱫ ᱵᱚᱱᱟ᱾ ᱡᱮᱢᱚᱱ ᱟᱵᱚ ᱫᱚ ᱠᱟᱹᱭ ᱨᱮᱱᱟᱝ ᱛᱚᱱᱚᱞ ᱟᱨ ᱥᱚᱭᱛᱟᱱᱟᱜ ᱛᱚᱱᱚᱞ ᱠᱷᱚᱱ ᱡᱮᱢᱚᱱ ᱪᱷᱟᱰᱟᱣ ᱠᱟᱛᱮ ᱢᱤᱫᱴᱮᱡ ᱥᱚᱱᱚᱛ ᱥᱚᱢᱟᱡᱽ ᱵᱚᱱ ᱦᱩᱭ ᱫᱟᱲᱮᱭᱟᱜ᱾ ᱫᱚᱥᱟᱨᱟᱜ, ᱛᱮᱥᱟᱨᱟᱜ ᱡᱤᱱᱤᱥ ᱫᱚ ᱱᱚᱰᱮ ᱵᱚᱱ ᱧᱮᱞᱮᱫ ᱠᱟᱱᱟ, ᱠᱟᱬᱟ ᱦᱚᱲ ᱠᱚ ᱴᱷᱮᱱ ᱧᱮᱧᱮᱞ ᱨᱮᱭᱟᱜ ᱠᱟᱛᱷᱟ ᱵᱟᱰᱟᱭ ᱟᱪᱚ ᱠᱚ ᱞᱟᱹᱜᱤᱫ᱾ ᱠᱟᱬᱟ ᱦᱚᱲ ᱠᱚ ᱴᱷᱮᱱ ᱧᱮᱧᱮᱞ ᱨᱮᱭᱟᱜ ᱠᱟᱛᱷᱟ ᱵᱟᱰᱟᱭ ᱟᱪᱚ ᱠᱚ ᱞᱟᱹᱜᱤᱫ᱾ ᱱᱚᱰᱮ ᱫᱚ ᱢᱤᱫ ᱨᱚᱠᱚᱢ ᱛᱮᱵᱚᱱ ᱢᱮᱱ ᱠᱮᱭᱟ ᱵᱞᱟᱭᱤᱱᱰᱱᱮᱥ, ᱠᱟᱬᱟ᱾ ᱠᱟᱬᱟ ᱫᱚ ᱤᱧᱟᱹᱜ ᱦᱩᱫᱤᱥ ᱨᱮ ᱵᱟᱨᱭᱟ ᱡᱤᱱᱤᱥ ᱱᱚᱰᱮᱭ ᱞᱟᱹᱭ ᱟᱵᱚᱱ ᱠᱟᱱᱟ᱾ ᱢᱤᱫᱴᱮᱱ ᱡᱤᱱᱤᱥ ᱫᱚ ᱯᱷᱤᱡᱤᱠᱟᱞ ᱥᱤᱠᱱᱮᱥ, ᱱᱚᱣᱟ ᱦᱚᱲᱢᱚ ᱥᱮᱭᱟᱜ ᱨᱩᱣᱟᱹ᱾ ᱤᱥᱚᱨᱟᱜ ᱥᱟᱱᱟ ᱱᱚᱣᱟ ᱫᱚ ᱵᱟᱝ ᱠᱟᱱᱟ ᱡᱮ ᱢᱟᱱᱣᱟ ᱠᱚ ᱨᱩᱣᱟᱹ ᱦᱟᱹᱥᱩ ᱨᱮᱵᱚᱱ ᱯᱟᱲᱟᱜ᱾ ᱛᱤᱨᱮ ᱠᱟᱹᱭ ᱫᱷᱟᱹᱨᱛᱤ ᱨᱮ ᱦᱮᱡ ᱮᱱᱟ, ᱟᱨ ᱠᱟᱹᱭ ᱥᱟᱶ ᱛᱮᱜᱮ ᱜᱩᱡᱩᱜ ᱦᱮᱡ ᱮᱱᱟ, ᱨᱩᱣᱟᱹ ᱦᱟᱹᱥᱩ ᱦᱮᱡ ᱮᱱᱟ᱾ ᱟᱨ ᱱᱚᱣᱟ ᱫᱷᱟᱹᱨᱛᱤ ᱨᱮ ᱱᱚᱣᱟ ᱨᱩᱣᱟᱹ ᱦᱟᱹᱥᱩ ᱫᱚ ᱟᱨ ᱜᱮ ᱵᱟᱹᱲᱛᱤ ᱤᱫᱤᱜ ᱠᱟᱱᱟ᱾ ᱟᱨ ᱱᱩᱱᱟᱹᱜ ᱫᱷᱟᱹᱵᱤᱡ ᱤᱧ ᱢᱮᱱᱟ, ᱠᱟᱹᱭ ᱠᱟᱨᱚᱱ ᱛᱮ ᱟᱨᱦᱚᱸ ᱨᱩᱣᱟᱹ ᱫᱚ ᱵᱟᱹᱲᱛᱤ ᱤᱫᱤᱜ ᱠᱟᱱᱟ᱾ ᱱᱚᱣᱟ ᱠᱚ ᱫᱤᱱ, ᱫᱤᱱ ᱯᱨᱚᱛᱤᱫᱤᱱ ᱨᱩᱣᱟᱹ, ᱡᱩᱫᱟᱹ ᱡᱩᱫᱟᱹ ᱱᱟᱣᱟ ᱱᱟᱣᱟ ᱨᱩᱣᱟᱹ ᱠᱚ ᱦᱤᱡᱩᱜ ᱠᱟᱱᱟ᱾ ᱟᱨ ᱚᱱᱟ ᱨᱩᱣᱟᱹ ᱠᱚ ᱨᱮᱱᱟᱜ ᱢᱤᱫᱴᱮᱱ ᱠᱟᱨᱚᱱ ᱫᱚ ᱠᱟᱱᱟ ᱟᱵᱚᱣᱟᱜ ᱠᱷᱟᱱ ᱯᱟᱱ ᱦᱚᱸ, ᱟᱵᱚᱣᱟᱜ ᱡᱚᱢ ᱧᱩ ᱦᱚᱸ᱾ ᱡᱩᱫᱤ ᱵᱚᱱ ᱧᱮᱞ ᱞᱮᱠᱷᱟᱡ, ᱦᱚᱲ ᱠᱚ, ᱪᱟᱥᱟ ᱦᱚᱲ ᱠᱚ ᱡᱟᱹᱥᱛᱤ ᱯᱟᱭᱥᱟ ᱠᱟᱢᱟᱣ ᱞᱟᱹᱜᱤᱫ ᱟᱭᱢᱟ ᱨᱚᱠᱚᱢ ᱱᱚᱝᱠᱟᱱ ᱱᱚᱝᱠᱟᱱ ᱠᱷᱟᱫᱽ ᱠᱚᱠᱚ ᱞᱟᱜᱟᱣ ᱮᱫᱟ, ᱱᱚᱝᱠᱟᱱ ᱱᱚᱝᱠᱟᱱ ᱯᱮᱥᱴᱤᱥᱟᱭᱤᱰᱥ ᱠᱚ ᱞᱟᱜᱟᱣ ᱮᱫᱟ, ᱥᱮ ᱛᱤᱡᱩ ᱜᱚᱡ ᱨᱟᱱ ᱠᱚ ᱞᱟᱜᱟᱣ ᱮᱫᱟ, ᱚᱠᱟᱴᱟᱜ ᱫᱚ ᱟᱵᱚᱣᱟᱜ ᱦᱚᱲᱢᱚ ᱨᱮ ᱟᱹᱰᱤ ᱛᱮᱫ ᱟᱹᱰᱤ ᱨᱚᱠᱚᱢ ᱠᱷᱚᱛᱤ ᱦᱩᱭ ᱫᱟᱲᱮᱭᱟᱜᱼᱟ᱾ ᱢᱤᱫᱴᱮᱱ ᱦᱚᱲ ᱫᱚ ᱟᱭᱟᱜ ᱯᱚᱭᱥᱟ ᱠᱟᱢᱟᱣ ᱞᱟᱹᱜᱤᱫ, ᱞᱟᱵᱷ ᱠᱟᱢᱟᱣ ᱞᱟᱹᱜᱤᱫ, ᱪᱮᱫ ᱞᱮᱠᱟᱛᱮ ᱠᱚᱢ ᱠᱷᱚᱱ ᱠᱚᱢ ᱢᱮᱦᱱᱚᱛ ᱛᱮ ᱵᱟᱹᱲᱛᱤ ᱯᱚᱭᱥᱟᱧ ᱠᱟᱢᱟᱣ ᱫᱟᱲᱮᱭᱟᱜᱼᱟ, ᱚᱱᱟ ᱠᱟᱨᱚᱱ ᱛᱮ ᱱᱚᱝᱠᱟᱱ ᱱᱚᱝᱠᱟᱱ ᱡᱤᱱᱤᱥ ᱟᱵᱚᱣᱟᱜ ᱡᱚᱢᱟᱜ ᱡᱤᱱᱤᱥ ᱠᱚᱨᱮᱵᱚᱱ ᱢᱤᱞᱟᱹᱣ ᱮᱫᱟ, ᱪᱟᱦᱮ ᱚᱱᱟ ᱫᱚ ᱪᱟᱥ ᱨᱩᱯ ᱨᱮ, ᱪᱟᱦᱮ ᱚᱱᱟ ᱫᱚ ᱵᱟᱡᱟᱨ ᱠᱚᱨᱮ ᱧᱟᱢᱚᱜ ᱠᱟᱱ ᱡᱚᱢᱟᱜ ᱡᱤᱱᱤᱥ ᱠᱚᱨᱮ, ᱱᱚᱝᱠᱟᱱ ᱱᱚᱝᱠᱟᱱ ᱡᱤᱱᱤᱥ ᱵᱚᱱ ᱞᱟᱜᱟᱣ ᱮᱫᱟ, ᱚᱠᱟ ᱫᱚ ᱟᱵᱚᱣᱟᱜ ᱦᱚᱲᱢᱚ ᱞᱟᱹᱜᱤᱫ ᱟᱹᱰᱤ ᱛᱮᱫ ᱟᱹᱰᱤ ᱠᱷᱚᱛᱤ ᱜᱮ᱾ ᱟᱨ ᱚᱱᱟ ᱠᱟᱨᱚᱱ ᱛᱮ ᱱᱟᱣᱟ ᱱᱟᱣᱟ ᱨᱩᱣᱟᱹ ᱠᱚ ᱟᱵᱚᱣᱟᱜ ᱡᱤᱵᱚᱱ ᱨᱮ ᱦᱤᱡᱩᱜ ᱠᱟᱱᱟ᱾ ᱤᱥᱥᱚᱨᱟᱜ ᱥᱟᱱᱟ ᱱᱚᱣᱟ ᱫᱚ ᱵᱟᱝ ᱠᱟᱱᱟ, ᱡᱮᱢᱚᱱ ᱢᱟᱱᱣᱟ ᱠᱚᱠᱚ ᱨᱩᱣᱟᱹᱜ᱾ ᱚᱱᱟᱛᱮ ᱡᱟᱦᱟᱸᱭ ᱟᱵᱚ ᱛᱮᱦᱮᱧ ᱱᱚᱝᱠᱟᱱᱟᱜ ᱡᱤᱱᱤᱥ ᱵᱚᱱ ᱪᱤᱠᱟᱭᱮᱫᱟ, ᱚᱠᱟᱴᱟᱜ ᱠᱟᱨᱚᱱ ᱛᱮ ᱢᱟᱱᱣᱟ ᱨᱮᱫᱚ ᱡᱮᱢᱚᱱ ᱟᱨᱜᱮ ᱨᱩᱣᱟᱹ ᱵᱟᱹᱲᱛᱤ ᱤᱫᱤ, ᱛᱚᱵᱮ ᱛᱟᱨ ᱢᱟᱱᱮ ᱜᱮ ᱱᱚᱣᱟ ᱠᱟᱱᱟ, ᱟᱵᱚ ᱫᱚ ᱤᱥᱥᱚᱨ ᱵᱤᱨᱳᱫᱷ ᱨᱮᱵᱚᱱ ᱠᱟᱹᱢᱤ ᱠᱟᱱᱟ᱾ ᱤᱥᱥᱚᱨᱟᱜ ᱥᱟᱱᱟ ᱫᱚ ᱱᱚᱣᱟ ᱠᱟᱱᱟ, ᱡᱮᱢᱚᱱ ᱨᱩᱣᱟᱹ ᱦᱟᱹᱥᱩ ᱟᱞᱚ ᱛᱟᱦᱮᱱ᱾ ᱚᱱᱟ ᱥᱟᱶ ᱥᱟᱶᱛᱮ ᱟᱵᱚ ᱟᱵᱚᱣᱟᱜ ᱦᱚᱲᱢᱚ ᱡᱚᱜᱟᱲ ᱡᱚᱛᱚᱱ ᱨᱮᱱᱟᱜ ᱡᱟᱹᱨᱩᱲ ᱢᱮᱱᱟᱜ ᱛᱟᱵᱚᱱᱟ, ᱨᱩᱣᱟᱹ ᱦᱟᱹᱥᱩ ᱡᱮᱢᱚᱱ ᱟᱞᱚ ᱛᱟᱦᱮᱱ᱾ ᱟᱹᱰᱤ ᱟᱭᱢᱟ ᱥᱚᱢᱚᱭ ᱫᱚ ᱵᱩᱜᱤ ᱵᱟᱹᱲᱤᱡ ᱡᱚᱢ ᱠᱟᱨᱚᱱ ᱛᱮᱵᱚᱱ ᱨᱩᱣᱟᱹᱜ ᱠᱟᱱᱟ, ᱨᱩᱣᱟᱹ ᱦᱟᱹᱥᱩᱜ ᱠᱟᱱᱟ᱾ ᱚᱱᱮᱧ ᱢᱮᱱ ᱠᱮᱫ ᱞᱮᱠᱟ, ᱟᱹᱰᱤ ᱩᱛᱟᱹᱨ ᱦᱚᱲ ᱫᱚ ᱛᱮᱦᱮᱧ ᱦᱟᱺᱰᱤ ᱧᱩ ᱠᱟᱨᱚᱱ ᱛᱮᱠᱚ ᱨᱩᱣᱟᱹᱜ ᱠᱟᱱᱟ᱾ ᱛᱟᱠ ᱛᱟᱠ ᱨᱮ ᱤᱧ ᱟᱵᱚᱨᱮᱱ ᱜᱚᱜᱚ ᱠᱚ, ᱡᱟᱦᱟᱸᱭ ᱫᱚ ᱫᱟᱨᱮ ᱵᱩᱴᱟᱹ ᱞᱟᱛᱟᱨ ᱨᱮ, ᱱᱚᱣᱟ ᱠᱚ ᱫᱤᱱ, ᱞᱟᱦᱟ ᱫᱚ ᱚᱱᱠᱟ ᱫᱚ ᱵᱟᱝ ᱛᱟᱦᱮᱸ ᱠᱟᱱᱟ, ᱫᱟᱨᱮ ᱵᱩᱴᱟᱹ ᱞᱟᱛᱟᱨ ᱨᱮ, ᱦᱟᱹᱴᱭᱟᱹ ᱴᱟᱺᱰᱤ ᱠᱚᱨᱮ ᱦᱟᱺᱰᱤ ᱯᱟᱹᱣᱨᱟᱹ ᱠᱚ ᱟᱹᱠᱷᱨᱤᱧ ᱮᱫᱟ᱾ ᱛᱟᱠ ᱛᱟᱠ ᱨᱮ ᱩᱱᱠᱩ ᱜᱚᱜᱚ ᱦᱚᱲ ᱴᱷᱮᱡ ᱪᱟᱞᱟᱣ ᱠᱟᱛᱮ ᱱᱚᱣᱟ ᱨᱚᱲᱤᱧ ᱢᱮᱱᱟ ᱡᱮ, "ᱟᱯᱮ ᱫᱚ ᱪᱮᱫ ᱯᱮ ᱟᱹᱠᱷᱨᱤᱧ ᱮᱫᱟ?" ᱟᱫᱚ ᱡᱩᱫᱤ ᱠᱚ ᱢᱮᱱ ᱞᱮᱠᱷᱟᱱ, "ᱟᱞᱮ ᱫᱚ ᱦᱟᱺᱰᱤ ᱞᱮ ᱟᱹᱠᱷᱨᱤᱧ ᱮᱫᱟ", ᱤᱧ ᱫᱚ ᱱᱚᱣᱟᱧ ᱢᱮᱛᱟ ᱠᱚᱣᱟ, "ᱵᱟᱝ, ᱟᱯᱮ ᱫᱚ ᱨᱩᱣᱟᱹ ᱯᱮ ᱟᱹᱠᱷᱨᱤᱧ ᱮᱫᱟ᱾ ᱪᱮᱠᱟ ᱚᱱᱟ ᱦᱟᱺᱰᱤ ᱡᱟᱭᱜᱟ ᱨᱮ ᱛᱚᱣᱟ ᱵᱟᱵᱚᱱ ᱟᱹᱠᱷᱨᱤᱧ ᱫᱟᱲᱮ ᱠᱮᱭᱟ? ᱪᱮᱠᱟ ᱦᱟᱺᱰᱤ ᱡᱟᱭᱜᱟ ᱨᱮ ᱢᱤᱫᱴᱮᱱ ᱵᱷᱟᱜᱮᱭᱟᱜ ᱡᱤᱱᱤᱥ ᱵᱟᱵᱚᱱ ᱪᱮᱠᱟ ᱫᱟᱲᱮᱭᱟᱜᱼᱟ?" ᱱᱚᱝᱠᱟᱱᱟᱜ ᱡᱤᱱᱤᱥ ᱡᱮᱢᱚᱱ ᱟᱞᱚᱵᱚᱱ ᱪᱮᱠᱟᱭ, ᱚᱠᱟᱴᱟᱜ ᱛᱮ ᱢᱟᱱᱣᱟᱣᱟᱜ ᱡᱤᱵᱚᱱ ᱨᱮ ᱢᱤᱫᱴᱮᱡ ᱯᱷᱤᱡᱤᱠᱮᱞ ᱦᱟᱨᱢ, ᱢᱤᱫᱴᱮᱡ ᱦᱚᱲᱢᱚ ᱥᱮᱫ ᱞᱮᱠᱟᱛᱮ ᱦᱟᱹᱱᱤ ᱦᱩᱭᱩᱜ, ᱚᱱᱠᱟᱱ ᱡᱤᱱᱤᱥ ᱫᱚ ᱡᱮᱢᱚᱱ ᱟᱞᱚᱵᱚᱱ ᱪᱮᱠᱟ᱾ ᱟᱨ ᱫᱚᱥᱟᱨᱟᱜ ᱠᱟᱬᱟ ᱫᱚ ᱟᱭᱢᱟ ᱨᱚᱠᱚᱢ, ᱡᱟᱦᱟᱸᱭ ᱦᱚᱲ ᱱᱚᱣᱟ ᱢᱮᱫ ᱧᱮᱧᱮᱞ ᱠᱟᱨᱚᱱ ᱛᱮᱦᱚᱸ ᱱᱚᱝᱠᱟ ᱠᱟᱹᱢᱤ ᱠᱚ ᱠᱟᱹᱢᱤᱭᱟ, ᱚᱠᱟ ᱫᱚ ᱢᱤᱫᱴᱮᱡ ᱠᱟᱬᱟ ᱦᱚᱲᱟᱜ ᱠᱟᱹᱢᱤ ᱠᱟᱱ᱾ ᱨᱮᱸᱜᱮᱡ ᱦᱚᱲᱟᱜ ᱫᱩᱠ ᱵᱟᱠᱚ ᱧᱮᱞ ᱧᱟᱢᱟ᱾ ᱢᱤᱫᱴᱮᱱ ᱦᱚᱲᱮ ᱞᱩᱴᱤ ᱠᱟᱱᱟ, ᱩᱱᱤᱭᱟᱜ ᱵᱷᱟᱵᱽᱱᱟ ᱵᱟᱭ ᱧᱮᱞ ᱧᱟᱢᱟ᱾ ᱟᱹᱰᱤ ᱩᱛᱟᱹᱨ ᱦᱚᱲ ᱱᱚᱝᱠᱟ ᱢᱮᱱᱟᱜ ᱠᱚᱣᱟ, ᱡᱟᱦᱟᱸᱭ ᱱᱚᱣᱟ ᱫᱷᱟᱹᱨᱛᱤ ᱨᱮ ᱱᱚᱝᱠᱟᱱ ᱱᱚᱝᱠᱟᱱ ᱵᱟᱹᱲᱤᱡ ᱠᱟᱹᱢᱤ ᱠᱚ ᱠᱟᱹᱢᱤᱭᱮᱫᱟ, ᱮᱴᱟᱜ ᱦᱚᱲᱟᱜ ᱫᱩᱠ ᱫᱚ ᱩᱱᱠᱩ ᱫᱚ ᱧᱮᱞ ᱜᱮ ᱵᱟᱠᱚ ᱧᱮᱞ ᱧᱟᱢᱟ᱾ ᱯᱨᱚᱵᱷᱩ ᱡᱤᱥᱩ ᱢᱟᱹᱥᱤ ᱢᱮᱱ ᱮᱫᱟ, ᱱᱚᱣᱟ ᱞᱟᱹᱜᱤᱫ ᱤᱧ ᱦᱮᱡ ᱟᱠᱟᱱᱟ, ᱡᱮᱢᱚᱱ ᱦᱚᱲ ᱠᱚ ᱧᱮᱞ᱾ ᱯᱷᱤᱡᱤᱠᱟᱞ ᱦᱤᱞᱤᱝ ᱦᱩᱭ ᱫᱟᱲᱮᱭᱟᱜ, ᱟᱨ ᱚᱱᱟ ᱥᱟᱶ ᱥᱟᱶᱛᱮ ᱚᱠᱟ ᱟᱛᱢᱟ ᱥᱮᱭᱟᱜ ᱚᱠᱟ ᱨᱩᱣᱟᱹ ᱢᱮᱱᱟᱜ, ᱚᱠᱟ ᱠᱟᱨᱚᱱ ᱛᱮ ᱢᱤᱫᱴᱮᱱ ᱦᱚᱲ ᱫᱚᱭ ᱠᱟᱬᱟᱣ ᱠᱟᱱᱟ, ᱮᱴᱟᱜ ᱦᱚᱲᱟᱜ ᱫᱩᱠ ᱵᱟᱭ ᱧᱮᱞ ᱫᱟᱲᱮᱭᱟᱜ ᱠᱟᱱᱟ, ᱵᱟᱹᱲᱤᱡ ᱟᱨ ᱵᱷᱟᱜᱮ ᱛᱟᱞᱟᱨᱮ ᱢᱤᱫᱴᱮᱡ ᱛᱚᱯᱷᱟᱛ ᱵᱟᱭ ᱧᱮᱞ ᱧᱟᱢ ᱫᱟᱲᱮᱭᱟᱜ ᱠᱟᱱᱟ, ᱩᱱᱤ ᱦᱚᱲᱟᱜ ᱢᱮᱫ ᱡᱮᱢᱚᱱ ᱡᱷᱤᱡᱩᱜ ᱛᱟᱭ᱾ ᱟᱹᱰᱤ ᱩᱛᱟᱹᱨ ᱦᱚᱲ ᱡᱟᱦᱟᱸᱭ ᱫᱚ ᱵᱟᱹᱲᱤᱡ ᱠᱟᱹᱢᱤ ᱨᱮᱠᱚ ᱛᱟᱦᱮᱸ ᱠᱟᱱ, ᱛᱤᱨᱮ ᱯᱨᱚᱵᱷᱩ ᱡᱤᱥᱩ ᱢᱟᱹᱥᱤ ᱴᱷᱮᱡ ᱠᱚ ᱦᱮᱡ ᱮᱱᱟ, ᱛᱤᱨᱮ ᱯᱨᱚᱵᱷᱩ ᱡᱤᱥᱩ ᱢᱟᱹᱥᱤᱭᱟᱜ ᱡᱤᱵᱚᱱ ᱨᱮ, ᱯᱨᱚᱵᱷᱩ ᱡᱤᱥᱩ ᱢᱟᱹᱥᱤ ᱴᱷᱮᱡ ᱟᱠᱚᱣᱟᱜ ᱡᱤᱵᱚᱱ ᱠᱚ ᱡᱤᱢᱟᱹ ᱠᱮᱫᱟ, ᱩᱱᱠᱩᱣᱟᱜ ᱡᱤᱵᱚᱱ ᱵᱚᱫᱚᱞ ᱮᱱᱟ᱾ ᱡᱟᱠᱟᱭ ᱧᱩᱛᱩᱢ ᱢᱤᱫᱴᱮᱱ ᱦᱚᱲ ᱵᱟᱵᱚᱫ ᱵᱚᱱ ᱵᱟᱰᱟᱭᱟ, ᱛᱤᱨᱮ ᱯᱨᱚᱵᱷᱩ ᱡᱤᱥᱩ ᱢᱟᱹᱥᱤ ᱫᱚ ᱡᱟᱠᱟᱭᱟᱜ ᱚᱲᱟᱜ ᱨᱮᱭ ᱪᱟᱞᱟᱣ ᱮᱱᱟ᱾ ᱡᱟᱠᱟᱭ ᱫᱚ ᱢᱤᱫᱴᱮᱱ ᱢᱟᱹᱥᱩᱞ ᱩᱴᱷᱟᱹᱣ ᱦᱚᱲᱮ ᱛᱟᱦᱮᱸ ᱠᱟᱱᱟ, ᱢᱤᱫᱴᱮᱱ ᱵᱟᱹᱲᱤᱡ ᱦᱚᱲᱮ ᱛᱟᱦᱮᱸ ᱠᱟᱱᱟ, ᱦᱚᱲ ᱠᱚ ᱴᱷᱚᱠ ᱠᱚ ᱦᱚᱲᱮ ᱛᱟᱦᱮᱸ ᱠᱟᱱᱟ, ᱦᱚᱲ ᱠᱚ ᱞᱩᱴ ᱞᱩᱞᱩᱴ ᱠᱚ ᱦᱚᱲᱮ ᱛᱟᱦᱮᱸ ᱠᱟᱱᱟ᱾ ᱢᱮᱱᱠᱷᱟᱱ ᱛᱤᱨᱮ ᱯᱨᱚᱵᱷᱩ ᱡᱤᱥᱩ ᱢᱟᱹᱥᱤ ᱩᱱᱤᱭᱟᱜ ᱜᱷᱟᱨᱚᱸᱡᱽ ᱨᱮ ᱪᱟᱞᱟᱣ ᱮᱱᱟ, ᱩᱱᱨᱮ ᱩᱱᱤ ᱡᱟᱠᱟᱭᱟᱜ ᱢᱚᱱ ᱵᱚᱫᱚᱞᱮᱱ ᱛᱟᱭᱟ᱾ ᱩᱱᱤᱭ ᱢᱮᱱ ᱠᱮᱫᱟ, "ᱮ ᱯᱨᱚᱵᱷᱩ, ᱡᱟᱦᱟᱸᱭ ᱦᱚᱲ ᱡᱩᱫᱤᱧ ᱮᱲᱮ ᱟᱠᱟᱫ ᱠᱚ, ᱩᱱᱠᱩ ᱮᱢ ᱨᱩᱣᱟᱹᱲ ᱠᱟᱛᱟ ᱠᱚᱣᱟᱹᱧ᱾" ᱟᱭᱢᱟ ᱫᱚᱵᱚᱲᱮ ᱢᱮᱱ ᱠᱮᱫᱟ, "ᱵᱟᱝ ᱫᱚ ᱯᱮ, ᱵᱟᱝ ᱫᱚ ᱯᱩᱱ ᱫᱚᱵᱚᱲᱤᱧ ᱮᱢ ᱨᱩᱣᱟᱹᱲ ᱠᱟᱛᱟ ᱠᱚᱣᱟ᱾" ᱩᱱᱨᱮ ᱯᱨᱚᱵᱷᱩ ᱡᱤᱥᱩ ᱢᱟᱹᱥᱤ ᱢᱮᱱ ᱠᱮᱫᱟ, "ᱛᱤᱦᱤᱧ ᱱᱚᱣᱟ ᱜᱷᱟᱨᱚᱸᱡᱽ ᱨᱮ ᱵᱟᱧᱪᱟᱣ ᱦᱮᱡ ᱟᱠᱟᱱᱟ᱾" ᱛᱤᱦᱤᱧ ᱟᱹᱰᱤ ᱩᱛᱟᱹᱨ ᱦᱚᱲ ᱢᱮᱱᱟᱜ ᱠᱚᱣᱟ ᱡᱟᱦᱟᱸᱭ ᱫᱚ ᱩᱱᱠᱩᱣᱟᱜ ᱢᱮᱫ ᱫᱚ ᱠᱟᱬᱟᱣ ᱟᱠᱟᱱᱟ, ᱵᱟᱹᱲᱤᱡ ᱠᱟᱹᱢᱤ ᱵᱟᱠᱚ ᱧᱮᱞ ᱫᱟᱲᱮᱭᱟᱜᱼᱟ, ᱵᱩᱜᱤ ᱟᱨ ᱵᱟᱹᱲᱤᱡ ᱛᱟᱞᱟᱨᱮ ᱚᱠᱟ ᱛᱚᱯᱷᱟᱛ ᱵᱟᱠᱚ ᱧᱮᱞ ᱫᱟᱲᱮᱭᱟᱜ ᱠᱟᱱᱟ᱾ ᱟᱨ ᱚᱱᱟ ᱠᱟᱨᱚᱱ ᱛᱮ ᱟᱹᱰᱤ ᱨᱚᱠᱚᱢᱟᱜ ᱵᱟᱹᱲᱤᱡ ᱠᱟᱹᱢᱤ ᱨᱮ ᱛᱮᱦᱮᱧ ᱫᱚ ᱢᱮᱱᱟᱜ ᱠᱚᱣᱟ᱾ ᱡᱟᱹᱨᱩᱲ ᱢᱮᱱᱟᱜᱼᱟ ᱩᱱᱠᱩ ᱟᱠᱚᱣᱟᱜ ᱡᱤᱵᱚᱱ ᱨᱮ ᱯᱨᱚᱵᱷᱩ ᱡᱤᱥᱩ ᱢᱟᱹᱥᱤ ᱠᱚ ᱫᱮᱞᱟᱣᱟᱭ᱾ ᱯᱨᱚᱵᱷᱩ ᱡᱤᱥᱩ ᱢᱟᱹᱥᱤ ᱡᱩᱫᱤ ᱠᱚ ᱫᱮᱞᱟᱣᱟᱭ, ᱛᱚᱵᱮ ᱩᱱᱠᱩᱣᱟᱜ ᱡᱤᱵᱚᱱ ᱵᱚᱫᱚᱞᱚᱜᱼᱟ᱾ ᱧᱮᱞ ᱧᱟᱢᱟᱠᱚ, ᱚᱠᱟ ᱠᱚ ᱚᱛᱛᱟᱪᱟᱨᱮᱫ ᱠᱟᱱ, ᱚᱱᱟ ᱠᱚ ᱧᱮᱞ ᱧᱟᱢᱟ, ᱚᱠᱟ ᱵᱟᱹᱲᱤᱡ ᱠᱟᱹᱢᱤ ᱠᱚ ᱠᱟᱹᱢᱤᱭᱮᱫ, ᱚᱱᱟ ᱠᱚ ᱧᱮᱞ ᱧᱟᱢᱟ᱾ ᱯᱩᱱᱟᱜ ᱡᱤᱱᱤᱥ, ᱠᱷᱮᱫ ᱚᱪᱚᱜ ᱠᱟᱱ ᱠᱚᱦᱚᱸ ᱪᱷᱟᱰᱟᱣ ᱠᱚ ᱞᱟᱹᱜᱤᱫ ᱮ ᱠᱳᱞ ᱟᱠᱟᱫᱤᱧᱟ᱾ ᱠᱷᱮᱫ ᱚᱪᱚᱜ ᱠᱟᱱ ᱠᱚᱦᱚᱸ ᱪᱷᱟᱰᱟᱣ ᱠᱚ ᱞᱟᱹᱜᱤᱫ ᱮ ᱠᱳᱞ ᱟᱠᱟᱫᱤᱧᱟ᱾ ᱤᱥᱥᱚᱨ ᱵᱟᱵᱟᱣᱟᱜ ᱥᱟᱱᱟ ᱫᱚ ᱱᱚᱣᱟ ᱫᱚ ᱵᱟᱝ ᱠᱟᱱᱟ ᱡᱮ ᱢᱟᱱᱣᱟ ᱠᱚ ᱫᱩᱠ ᱨᱮᱠᱚ ᱛᱟᱦᱮᱱ, ᱠᱷᱮᱫ ᱨᱮᱠᱚ ᱛᱟᱦᱮᱱ᱾ ᱟᱨ ᱪᱮᱫ ᱞᱮᱠᱟᱧ ᱢᱮᱱ ᱠᱮᱫᱟ, ᱠᱟᱹᱭ ᱠᱟᱨᱚᱱ ᱛᱮᱜᱮ ᱱᱚᱣᱟ ᱫᱷᱟᱹᱨᱛᱤ ᱨᱮᱫᱚ ᱫᱩᱠ ᱦᱮᱡ ᱟᱠᱟᱱᱟ᱾ ᱟᱨ ᱚᱱᱟ ᱠᱷᱚᱱ ᱟᱨᱦᱚᱸ ᱵᱟᱹᱲᱛᱤ ᱢᱟᱱᱣᱟ ᱜᱮ ᱢᱟᱱᱣᱟᱣᱟᱜ ᱫᱩᱠ ᱠᱚ ᱵᱟᱲᱦᱟᱣᱮᱫ ᱠᱟᱱᱟ᱾ ᱟᱭᱢᱟ ᱨᱚᱠᱚᱢᱟᱜ ᱮᱠᱥᱯᱞᱚᱭᱴᱮᱥᱚᱱ ᱵᱚᱱ ᱧᱮᱞ ᱫᱟᱲᱮᱭᱟᱜ ᱠᱟᱱᱟ᱾ ᱤᱝᱞᱤᱥ ᱛᱮ ᱮᱠᱥᱯᱞᱚᱭᱴᱮᱥᱚᱱ ᱠᱚ ᱢᱮᱛᱟᱜᱼᱟ, ᱚᱦᱚᱧ ᱢᱮᱱ ᱠᱮᱭᱟ, ᱥᱟᱱᱛᱟᱞᱤ ᱛᱮᱫᱚ ᱪᱮᱫ ᱵᱚᱱ ᱢᱮᱱ ᱠᱮᱭᱟ? ᱟᱭᱢᱟ ᱨᱚᱠᱚᱢ ᱦᱟᱨᱠᱮᱛ ᱥᱟᱥᱮᱛ ᱢᱟᱱᱣᱟ ᱠᱚ ᱟᱵᱚᱣᱟᱜ ᱡᱤᱵᱚᱱ ᱨᱮᱠᱚ ᱟᱹᱜᱩᱭᱮᱫᱟ ᱡᱩᱫᱟᱹ ᱡᱩᱫᱟᱹ ᱨᱩᱯ ᱨᱮ᱾ ᱤᱥᱥᱚᱨ ᱵᱟᱵᱟᱣᱟᱜ ᱥᱟᱱᱟ ᱫᱚ ᱠᱟᱱᱟ ᱡᱮᱢᱚᱱ ᱟᱵᱚ ᱛᱟᱞᱟᱨᱮ ᱦᱟᱨᱠᱮᱛ ᱥᱟᱥᱮᱛ ᱟᱞᱚ ᱛᱟᱦᱮᱱ᱾ ᱟᱨᱤᱧ ᱞᱟᱹᱭ ᱟᱵᱚᱱ ᱠᱟᱱᱟ, ᱡᱩᱫᱤ ᱢᱟᱱᱣᱟ ᱠᱚ ᱛᱮᱦᱮᱧ ᱤᱥᱥᱚᱨ ᱠᱚ ᱥᱮᱸᱫᱽᱨᱟ ᱞᱮᱠᱷᱟᱱ, ᱤᱥᱥᱚᱨ ᱴᱷᱮᱱ ᱠᱚ ᱦᱮᱡ ᱞᱮᱱᱠᱷᱟᱱ, ᱩᱱᱠᱩᱣᱟᱜ ᱡᱤᱵᱚᱱ ᱵᱚᱫᱚᱞᱚᱜᱼᱟ᱾ ᱟᱨ ᱚᱠᱟ ᱢᱤᱫᱴᱮᱡ ᱢᱟᱱᱣᱟ ᱠᱟᱨᱚᱱ ᱛᱮ, ᱢᱤᱫᱴᱮᱡ ᱢᱟᱱᱣᱟ ᱠᱟᱨᱚᱱ ᱛᱮ ᱮᱴᱟᱜ ᱢᱟᱱᱣᱟ ᱨᱮ ᱚᱠᱟ ᱦᱟᱨᱠᱮᱛ ᱟᱨ ᱥᱟᱥᱮᱛ ᱦᱤᱡᱩᱜ ᱠᱟᱱ, ᱚᱱᱟ ᱡᱤᱱᱤᱥ ᱫᱚ ᱵᱟᱝ ᱦᱤᱡᱩᱜᱼᱟ᱾ ᱟᱨ ᱮᱠᱮᱱ ᱚᱱᱟ ᱢᱚᱛᱚ ᱫᱚ ᱵᱟᱝ, ᱟᱹᱰᱤ ᱩᱛᱟᱹᱨ ᱦᱟᱨᱠᱮᱛ ᱥᱟᱥᱮᱛ ᱟᱵᱚᱣᱟᱜ ᱡᱤᱵᱚᱱ ᱠᱷᱚᱱ ᱚᱪᱚᱜ ᱜᱤᱰᱤᱜᱼᱟ ᱡᱩᱫᱤ ᱟᱵᱚ ᱛᱟᱞᱟᱨᱮ ᱤᱥᱥᱚᱨ ᱵᱚᱱ ᱫᱮᱞᱟᱣᱟᱭ᱾ ᱡᱩᱫᱤ ᱯᱨᱚᱵᱷᱩ ᱡᱤᱥᱩ ᱢᱟᱹᱥᱤᱭᱟᱜ ᱠᱟᱛᱷᱟ ᱵᱚᱱ ᱟᱸᱡᱚᱢ, ᱥᱚᱥᱛᱚᱨ ᱨᱮᱱᱟᱜ ᱠᱟᱛᱷᱟ ᱞᱮᱠᱟᱛᱮ ᱡᱩᱫᱤ ᱵᱚᱱ ᱪᱟᱞᱟᱜᱼᱟ, ᱟᱵᱚ ᱛᱟᱞᱟᱨᱮ ᱟᱭᱢᱟ ᱨᱚᱠᱚᱢᱟᱜ ᱮᱠᱥᱯᱞᱚᱭᱴᱮᱥᱚᱱ ᱦᱩᱭᱩᱜ ᱠᱟᱱᱟ᱾ ᱛᱟᱠ ᱛᱟᱠ ᱨᱮᱧ ᱦᱩᱫᱤᱥᱟ, ᱪᱤᱠᱟᱛᱮ ᱢᱤᱫᱴᱮᱡ ᱢᱟᱱᱣᱟ ᱮᱴᱟᱜ ᱢᱟᱱᱣᱟ ᱨᱮ ᱱᱚᱝᱠᱟᱱ ᱡᱤᱱᱤᱥᱮ ᱟᱹᱜᱩ ᱫᱟᱲᱮᱭᱟᱜᱼᱟ, ᱵᱟᱹᱲᱤᱡᱟᱜ ᱡᱤᱱᱤᱥ, ᱟᱭᱢᱟ ᱨᱚᱠᱚᱢᱟᱜ ᱮᱲᱮ, ᱟᱭᱢᱟ ᱨᱚᱠᱚᱢᱟᱜ ᱯᱷᱟᱹᱥᱤᱭᱟᱹᱨᱟ᱾ ᱱᱩᱱᱟᱹᱜ ᱫᱷᱟᱹᱵᱤᱡ ᱡᱮ ᱛᱟᱠ ᱛᱟᱠ ᱨᱮᱧ ᱟᱸᱡᱚᱢ ᱟᱠᱟᱫᱟ ᱡᱮ ᱱᱚᱛᱮ ᱠᱷᱚᱱ ᱨᱮᱸᱜᱮᱡ ᱦᱚᱲ ᱠᱚᱠᱚ ᱤᱫᱤ ᱠᱚᱣᱟ, ᱵᱷᱟᱜᱮ ᱠᱟᱹᱢᱤ ᱞᱮ ᱮᱢᱟ ᱯᱮᱭᱟ, ᱱᱚᱣᱟ ᱠᱟᱹᱢᱤ ᱥᱮ ᱦᱟᱱᱟ ᱠᱟᱹᱢᱤ, ᱢᱚᱡᱽ ᱠᱟᱹᱢᱤ ᱞᱮ ᱮᱢᱟ ᱯᱮᱭᱟ᱾ ᱢᱮᱱᱠᱷᱟᱱ ᱚᱸᱰᱮ ᱤᱫᱤ ᱠᱟᱛᱮ ᱩᱱᱠᱩ ᱫᱚ ᱵᱟᱝ ᱫᱚ ᱠᱟᱹᱢᱤ ᱢᱚᱡᱽ ᱛᱮᱠᱚ ᱮᱢᱟ ᱠᱚ, ᱵᱟᱝ ᱫᱚ ᱡᱚᱢ ᱢᱚᱡᱽ ᱛᱮᱠᱚ ᱮᱢᱟ ᱠᱚ, ᱟᱨ ᱚᱸᱰᱮ ᱫᱚ ᱟᱹᱰᱤ ᱛᱮᱫ ᱟᱹᱰᱤ ᱵᱟᱹᱲᱤᱡ ᱫᱚᱥᱟ ᱨᱮ ᱩᱱᱠᱩ ᱠᱚ ᱫᱚᱦᱚᱭᱮᱫ ᱠᱚᱣᱟ᱾ ᱢᱚᱬᱮᱭᱟᱜ ᱡᱤᱱᱤᱥ ᱫᱚ ᱠᱟᱱᱟ, ᱯᱨᱚᱵᱷᱩᱭ ᱠᱩᱥᱤᱭᱟᱜ ᱠᱟᱱ ᱵᱚᱪᱷᱚᱨ ᱞᱟᱹᱭ ᱥᱟᱰᱮ ᱞᱟᱹᱜᱤᱫ ᱮ ᱠᱳᱞ ᱟᱠᱟᱫᱤᱧᱟ᱾ ᱯᱨᱚᱵᱷᱩᱭ ᱠᱩᱥᱤᱭᱟᱜ ᱠᱟᱱ ᱵᱚᱪᱷᱚᱨ ᱞᱟᱹᱭ ᱥᱟᱰᱮ ᱞᱟᱹᱜᱤᱫ ᱮ ᱠᱳᱞ ᱟᱠᱟᱫᱤᱧᱟ᱾ ᱥᱩᱨ ᱫᱤᱱ ᱜᱮ ᱱᱟᱣᱟ ᱵᱚᱪᱷᱚᱨ ᱵᱚᱱ ᱟᱛᱟᱝ ᱫᱟᱨᱟᱢ ᱠᱮᱫᱟ᱾ ᱡᱚᱛᱚ ᱦᱚᱲ ᱥᱟᱸᱫᱮᱥ ᱵᱚᱱ ᱠᱳᱞᱟᱫ ᱠᱚᱣᱟ, "Happy New Year, Happy New Year." 2019, 2020 corona ᱠᱟᱨᱚᱱ ᱛᱮ ᱟᱹᱰᱤ ᱛᱮ ᱟᱹᱰᱤ ᱢᱩᱥᱠᱤᱞ ᱫᱚᱥᱟ ᱨᱮᱵᱚᱱ ᱛᱟᱦᱮᱸ ᱠᱟᱱᱟ᱾ ᱦᱟᱞᱟᱝᱠᱤ ᱱᱤᱛ ᱦᱚᱸ ᱟᱭᱢᱟ ᱨᱚᱠᱚᱢᱟᱜ ᱢᱩᱥᱠᱤᱞ ᱫᱚᱥᱟ ᱨᱮ ᱢᱮᱱᱟᱜ ᱵᱚᱱᱟ, ᱢᱮᱱᱠᱷᱟᱱ ᱢᱤᱫᱴᱮᱡ ᱟᱥ ᱪᱮᱫ ᱢᱮᱱᱟᱜ ᱛᱟᱵᱚᱱᱟ? ᱢᱤᱫᱴᱮᱡ ᱵᱷᱟᱹᱜᱤᱭᱟᱱᱟᱜ ᱵᱚᱪᱷᱚᱨ ᱡᱮᱢᱚᱱ ᱦᱤᱡᱩᱜ, ᱢᱤᱫᱴᱮᱡ ᱥᱟᱹᱦᱟᱹᱭᱟᱱᱟᱜ ᱵᱚᱪᱷᱚᱨ ᱡᱮᱢᱚᱱ ᱦᱤᱡᱩᱜ᱾ ᱱᱚᱰᱮ ᱯᱨᱚᱵᱷᱩ ᱡᱤᱥᱩ ᱢᱟᱹᱥᱤ ᱢᱮᱱ ᱮᱫᱟ, ᱯᱨᱚᱵᱷᱩᱭ ᱠᱩᱥᱤᱭᱟᱜ ᱵᱚᱪᱷᱚᱨ ᱞᱟᱹᱭ ᱥᱟᱰᱮ ᱞᱟᱹᱜᱤᱫ ᱮ ᱠᱳᱞ ᱟᱠᱟᱫᱤᱧᱟ᱾ ᱪᱮᱫ ᱞᱮᱠᱟᱧ ᱢᱮᱱ ᱠᱮᱫ ᱞᱮᱠᱟ, ᱚᱱᱟ 3 ᱵᱚᱪᱷᱚᱨ ᱛᱟᱞᱟ ᱛᱤᱨᱮ ᱯᱨᱚᱵᱷᱩ ᱡᱤᱥᱩ ᱢᱟᱹᱥᱤ, ᱚᱠᱚᱭ ᱫᱚ ᱡᱤᱣᱮᱫ ᱤᱥᱥᱚᱨ ᱠᱟᱱᱟᱭ, ᱦᱚᱯᱚᱱ ᱤᱥᱥᱚᱨ, ᱩᱱᱤ ᱟᱵᱚ ᱛᱟᱞᱟᱨᱮ ᱛᱟᱲᱟᱢ ᱞᱮᱫ, ᱚᱱᱟ ᱠᱚ ᱵᱚᱪᱷᱚᱨ ᱫᱚ ᱛᱤᱱᱟᱹᱜ ᱵᱷᱟᱹᱜᱽ ᱟᱱᱟᱜ ᱵᱚᱪᱷᱚᱨ ᱛᱟᱦᱮᱸ ᱠᱟᱱᱟ᱾ ᱨᱩᱣᱟᱹᱜ ᱦᱚᱲ ᱵᱩᱜᱤ ᱠᱮᱫ ᱠᱚᱣᱟᱭ, ᱠᱟᱬᱟ ᱦᱚᱲ ᱧᱮᱧᱮᱞ ᱠᱚ ᱮᱦᱚᱵ ᱮᱱᱟ, ᱜᱚᱡ ᱦᱚᱲ ᱡᱤᱣᱮᱫ ᱠᱮᱫ ᱠᱚᱣᱟᱭ᱾ ᱡᱟᱦᱟᱱᱟᱜ ᱥᱚᱢᱚᱥᱭᱟ ᱜᱮ ᱩᱱᱠᱩ ᱛᱟᱞᱟᱨᱮ ᱛᱟᱦᱮᱸ ᱠᱟᱱ, ᱚᱱᱟ ᱫᱚ ᱢᱤᱫ ᱨᱚᱠᱚᱢ ᱛᱮ ᱥᱚᱢᱟᱫᱷᱟᱱ ᱠᱮᱫᱟ᱾ ᱤᱛᱤᱦᱟᱥ ᱨᱮ ᱡᱩᱫᱤ ᱵᱚᱱ ᱧᱮᱞ ᱞᱮᱠᱷᱟᱡ, ᱡᱚᱛᱚ ᱠᱷᱚᱡ ᱢᱤᱫ ᱨᱚᱠᱚᱢ ᱥᱩᱞᱩᱠ ᱟᱱᱟᱜ ᱥᱚᱢᱚᱭ, ᱤᱥᱥᱚᱨ ᱟᱵᱚ ᱛᱟᱞᱟᱨᱮ ᱰᱮᱨᱟᱭᱮᱱ ᱚᱱᱟ ᱥᱚᱢᱚᱭ, ᱚᱱᱟ ᱞᱟᱹᱭ ᱡᱟᱹᱦᱤᱨ ᱞᱟᱹᱜᱤᱫ ᱮ ᱱᱚᱣᱟ ᱫᱷᱟᱹᱨᱛᱤ ᱨᱮ ᱦᱮᱡ ᱮᱱᱟ᱾ ᱟᱨ ᱮᱠᱮᱱ ᱤᱱᱟᱹ ᱢᱚᱛᱚ ᱫᱚ ᱵᱟᱝ, ᱯᱨᱚᱵᱷᱩ ᱡᱤᱥᱩ ᱢᱟᱹᱥᱤ ᱱᱚᱣᱟ ᱦᱚᱸᱭ ᱢᱮᱱ ᱟᱠᱟᱫ ᱵᱚᱱᱟ, ᱢᱤᱫᱴᱮᱡ ᱫᱤᱱ ᱛᱤᱭᱟᱹᱜᱚᱜ ᱠᱟᱱᱟ, ᱢᱤᱫᱴᱮᱡ ᱥᱚᱢᱚᱭ ᱛᱤᱭᱟᱹᱜᱚᱜ ᱠᱟᱱᱟ, ᱛᱤᱨᱮ ᱯᱨᱚᱵᱷᱩ ᱡᱤᱥᱩ ᱢᱟᱹᱥᱤ ᱫᱚ ᱜᱚᱴᱟ ᱫᱷᱟᱹᱨᱛᱤ ᱨᱟᱡᱟ᱾ ᱱᱚᱣᱟ ᱫᱷᱟᱹᱨᱛᱤ ᱫᱚ ᱵᱟᱝ, ᱦᱤᱡᱩᱜ ᱠᱟᱱ ᱫᱷᱟᱹᱨᱛᱤ, ᱢᱤᱫᱴᱮᱡ ᱱᱟᱣᱟ ᱥᱮᱨᱢᱟ ᱟᱨ ᱱᱟᱣᱟ ᱚᱛ ᱦᱤᱡᱩᱜᱼᱟ᱾ ᱟᱨ ᱚᱱᱟ ᱠᱚ ᱵᱚᱪᱷᱚᱨ ᱫᱚ ᱢᱤᱫᱴᱮᱡ ᱥᱩᱞᱩᱠ ᱨᱮᱭᱟᱜ ᱵᱚᱪᱷᱚᱨ, ᱚᱠᱟᱨᱮ ᱨᱩᱣᱟᱹ ᱦᱟᱹᱥᱩ ᱵᱟᱝ ᱛᱟᱦᱮᱱ, ᱵᱷᱟᱵᱽᱱᱟ ᱪᱤᱱᱛᱟᱹ ᱵᱟᱝ ᱛᱟᱦᱮᱱ᱾ ᱛᱚᱵᱮ ᱢᱤᱫᱴᱮᱱ ᱱᱚᱝᱠᱟᱱ ᱠᱷᱚᱵᱚᱨ ᱟᱵᱚᱭ ᱞᱟᱹᱭ ᱟᱵᱚᱱ ᱠᱟᱱᱟ, ᱢᱤᱫᱴᱮᱱ ᱱᱚᱝᱠᱟᱱ ᱥᱚᱢᱚᱭ ᱵᱟᱵᱚᱫ ᱮ ᱞᱟᱹᱭ ᱟᱠᱟᱫ ᱵᱚᱱᱟ, ᱚᱠᱟ ᱫᱚ ᱦᱤᱡᱩᱜ ᱠᱟᱱ ᱫᱤᱱ ᱨᱮ ᱟᱵᱚ ᱛᱟᱞᱟᱨᱮ ᱦᱤᱡᱩᱜᱼᱟ᱾ ᱛᱚᱵᱮ ᱱᱚᱣᱟ ᱠᱚ ᱢᱚᱬᱮ ᱜᱚᱴᱮᱡ ᱠᱟᱨᱚᱱ ᱛᱮ, ᱢᱚᱬᱮ ᱜᱚᱴᱮᱡ ᱞᱟᱹᱜᱤᱫ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱮᱱᱟ᱾ ᱟᱨ ᱱᱚᱣᱟ ᱨᱮᱵᱚᱱ ᱧᱮᱞ ᱫᱟᱲᱮᱭᱟᱜ ᱠᱟᱱᱟ ᱡᱮ ᱤᱥᱥᱚᱨ ᱵᱟᱵᱟᱣᱟᱜ ᱥᱟᱱᱟ, ᱤᱥᱥᱚᱨ ᱵᱟᱵᱟᱣᱟᱜ ᱥᱟᱱᱟ ᱵᱚᱱ ᱧᱮᱞ ᱫᱟᱲᱮᱭᱟᱜᱼᱟ᱾ ᱟᱨ ᱱᱚᱣᱟ ᱢᱚᱬᱮᱭᱟᱜ ᱨᱮᱵᱚᱱ ᱧᱮᱞ ᱠᱮᱫᱟ ᱡᱮ ᱤᱥᱥᱚᱨ ᱵᱟᱵᱟᱣᱟᱜ ᱥᱟᱱᱟ ᱫᱚ ᱱᱚᱣᱟ ᱠᱟᱱᱟ, ᱡᱮᱢᱚᱱ ᱟᱵᱚᱣᱟᱜ ᱵᱚᱪᱷᱚᱨ ᱡᱮᱢᱚᱱ ᱥᱩᱞᱩᱠ ᱱᱤᱨᱟᱹᱭ ᱛᱮ ᱡᱮᱢᱚᱱ ᱠᱷᱮᱢᱟᱜ᱾ ᱟᱫᱚ ᱤᱧ ᱥᱮᱡ ᱠᱷᱚᱡ ᱱᱚᱣᱟ ᱟᱨ ᱢᱤᱫ ᱫᱚᱢᱤᱧ ᱢᱮᱱᱟ, ᱡᱮᱢᱚᱱ ᱟᱯᱮ ᱛᱤᱱᱟᱹᱜ ᱱᱚᱰᱮ ᱯᱮ ᱡᱚᱲᱟᱜ ᱠᱟᱱ ᱛᱟᱵᱚᱱ, ᱟᱯᱮ ᱡᱚᱛᱚ ᱠᱚᱣᱟᱜ ᱵᱚᱪᱷᱚᱨ, ᱱᱚᱣᱟ 2022 ᱵᱚᱪᱷᱚᱨ ᱫᱚ ᱢᱤᱫᱴᱮᱡ ᱠᱷᱟᱥ ᱵᱚᱪᱷᱚᱨ ᱦᱩᱭ ᱦᱚᱪᱚᱣᱟᱱ, ᱢᱤᱫᱴᱮᱡ ᱵᱷᱚᱨ ᱟᱱᱟᱜ ᱵᱚᱪᱷᱚᱨ ᱦᱩᱭ ᱦᱚᱪᱚᱣᱟᱱ᱾ ᱟᱨ ᱵᱷᱚᱨ ᱟᱱᱟᱜ ᱵᱚᱪᱷᱚᱨ ᱫᱚ ᱛᱚᱵᱮ ᱟᱹᱱᱤᱡ ᱜᱮ ᱦᱩᱭᱩᱜᱼᱟ, ᱛᱤᱨᱮ ᱟᱵᱚ ᱫᱚ ᱟᱵᱚ ᱛᱟᱞᱟᱨᱮ ᱤᱥᱥᱚᱨ ᱵᱚᱱ ᱟᱛᱟᱝ ᱮᱫᱮ ᱠᱟᱱ᱾ ᱢᱤᱫ ᱵᱟᱨ ᱵᱷᱟᱨᱥ ᱨᱮ ᱱᱚᱰᱮ ᱵᱚᱱ ᱧᱮᱞ ᱫᱟᱲᱮᱭᱟᱜ ᱠᱟᱱᱟ, ᱛᱤᱨᱮ ᱱᱚᱰᱮ ᱵᱚᱱ ᱧᱮᱞ ᱮᱫᱟ ᱡᱮ ᱯᱨᱚᱵᱷᱩ ᱡᱤᱥᱩ ᱢᱟᱹᱥᱤ ᱫᱚ ᱩᱱᱠᱩᱣᱟᱜ ᱚᱱᱟ ᱥᱤᱱᱟᱜᱚᱜᱽ ᱛᱮ ᱪᱟᱞᱟᱣ ᱮᱱᱟ᱾ ᱥᱤᱱᱟᱜᱚᱜᱽ ᱨᱮᱜᱮ ᱱᱚᱣᱟ ᱠᱚ ᱯᱟᱲᱦᱟᱣ ᱦᱚᱪᱚ ᱞᱮᱫᱮᱭᱟ᱾ ᱛᱟᱨ ᱢᱟᱱᱮ ᱤᱥᱥᱚᱨ ᱵᱟᱵᱟ ᱠᱚ ᱥᱮᱸᱫᱽᱨᱟ ᱵᱟᱲᱟᱭᱮᱫᱮ ᱠᱟᱱ᱾ ᱱᱚᱣᱟ ᱵᱚᱪᱷᱚᱨ ᱡᱮᱢᱚᱱ ᱤᱥᱥᱚᱨ ᱥᱮᱸᱫᱽᱨᱟᱭ ᱵᱚᱪᱷᱚᱨ ᱦᱩᱭᱩᱜ᱾ ᱚᱦᱚᱧ ᱢᱮᱱ ᱠᱮᱭᱟ ᱛᱮᱦᱮᱧ ᱟᱵᱚ ᱤᱥᱥᱚᱨ ᱠᱷᱚᱱ ᱛᱤᱱᱟᱹᱜ ᱯᱷᱟᱨᱟᱠ ᱨᱮ ᱢᱮᱱᱟᱢᱟ, ᱟᱢ ᱛᱤᱱᱟᱹᱜ ᱤᱥᱥᱚᱨ ᱠᱷᱚᱱ ᱯᱷᱟᱨᱟᱠ ᱨᱮ ᱢᱮᱱᱟᱢᱟ, ᱚᱦᱚᱧ ᱢᱮᱱ ᱠᱮᱭᱟ᱾ ᱚᱦᱚᱧ ᱢᱮᱱ ᱠᱮᱭᱟ ᱵᱚᱪᱷᱚᱨ ᱨᱮ ᱛᱤᱱᱟᱹᱜ ᱫᱤᱱ ᱜᱤᱨᱡᱟᱹ ᱮᱢ ᱪᱟᱞᱟᱜᱼᱟ ᱥᱮ ᱵᱟᱢ ᱪᱟᱞᱟᱜᱼᱟ᱾ ᱢᱤᱫ ᱵᱟᱨ ᱦᱚᱲ ᱫᱚ ᱵᱚᱪᱷᱚᱨ ᱨᱮ ᱮᱠᱮᱱ ᱵᱟᱨ ᱥᱮ ᱯᱮ ᱫᱚᱢ ᱜᱤᱨᱡᱟᱹ ᱠᱚ ᱪᱟᱞᱟᱜᱼᱟ, ᱢᱟᱨᱟᱝ ᱫᱤᱱ ᱨᱮ ᱟᱨ ᱡᱤ ᱩᱴᱷᱱᱟ ᱯᱚᱨᱚᱵᱽ, ᱨᱮᱡᱟᱨᱮᱠᱥᱚᱱ ᱥᱟᱱᱰᱮ ᱚᱠᱟ ᱵᱚᱱ ᱢᱟᱱᱟᱣ, ᱚᱱᱟ ᱡᱚᱠᱷᱮᱡ ᱠᱚ ᱪᱟᱞᱟᱜᱼᱟ᱾ ᱜᱩᱰ ᱯᱷᱨᱟᱭᱰᱮ, ᱱᱤᱭᱟᱹ ᱠᱚ ᱢᱤᱫ ᱵᱟᱨ ᱥᱟᱱᱰᱮ, ᱱᱤᱭᱟᱹ ᱠᱚ ᱪᱟᱞᱟᱜᱼᱟ᱾ ᱮᱴᱟᱜ ᱥᱚᱢᱚᱭ ᱨᱮᱫᱚ ᱤᱥᱥᱚᱨ ᱥᱚᱸᱜᱮ ᱪᱮᱫ ᱜᱮ ᱥᱚᱢᱵᱚᱱᱫᱷ ᱵᱟᱹᱱᱩᱜ ᱛᱟᱠᱚᱣᱟ᱾ ᱟᱹᱰᱤ ᱛᱮᱫ ᱟᱹᱰᱤ ᱡᱟᱹᱨᱩᱲ ᱜᱮᱭᱟ ᱟᱵᱚ ᱡᱮᱢᱚᱱ ᱤᱥᱥᱚᱨ ᱵᱚᱱ ᱥᱮᱸᱫᱽᱨᱟᱭ᱾ ᱟᱨ ᱡᱩᱫᱤ ᱵᱚᱱ ᱤᱥᱥᱚᱨ ᱵᱚᱱ ᱥᱮᱸᱫᱽᱨᱟ ᱞᱮᱠᱷᱟᱱ, ᱛᱚᱵᱮ ᱟᱵᱚ ᱛᱟᱞᱟᱨᱮ ᱚᱱᱟ ᱥᱟᱹᱦᱟᱹᱭᱟᱱᱟᱜ ᱵᱚᱪᱷᱚᱨ ᱦᱩᱭᱩᱜᱼᱟ᱾ 2022 ᱵᱚᱪᱷᱚᱨ ᱤᱥᱥᱚᱨ ᱥᱮᱸᱫᱽᱨᱟᱭ᱾ 2022 ᱵᱚᱪᱷᱚᱨ ᱤᱥᱥᱚᱨ ᱥᱟᱶᱛᱮ ᱡᱤᱵᱚᱱ ᱠᱷᱮᱢᱟᱣ ᱢᱮ᱾ 2022 ᱵᱚᱪᱷᱚᱨ ᱡᱮᱢᱚᱱ ᱟᱢᱟᱜ ᱢᱤᱫᱴᱮᱡ ᱥᱟᱹᱦᱟᱹᱭᱟᱱᱟᱜ ᱵᱚᱪᱷᱚᱨ ᱦᱩᱭᱩᱜ, ᱥᱩᱞᱩᱠᱟᱱᱟᱜ ᱵᱚᱪᱷᱚᱨ ᱦᱩᱭᱩᱜ᱾ ᱤᱥᱥᱚᱨ ᱩᱨᱩᱢᱮᱢ, ᱤᱥᱥᱚᱨ ᱩᱨᱩᱢᱮᱢ᱾ ᱡᱩᱫᱤ ᱞᱟᱦᱟ ᱥᱮᱫ ᱵᱚᱱ ᱯᱟᱲᱦᱟᱣ ᱞᱮᱠᱷᱟᱡ, ᱱᱚᱰᱮ ᱵᱚᱱ ᱧᱮᱞ ᱫᱟᱲᱮᱭᱟᱜᱼᱟ ᱡᱮ ᱯᱨᱚᱵᱷᱩ ᱡᱤᱥᱩ ᱢᱟᱹᱥᱤ ᱫᱚᱭ ᱥᱚᱫᱚᱨ ᱮᱱᱟᱭ, ᱞᱟᱹᱭ ᱥᱚᱫᱚᱨ ᱮᱱᱟᱭ ᱡᱮ ᱤᱧ ᱫᱚᱧ ᱚᱠᱚᱭ ᱠᱟᱱᱟ ᱢᱮᱱᱛᱮ᱾ ᱡᱤᱣ, ᱥᱚᱱᱚᱛ ᱡᱤᱣ ᱤᱧ ᱨᱮ ᱢᱮᱱᱟᱭᱟ ᱟᱨ ᱤᱧ ᱫᱚ ᱤᱥᱥᱚᱨ ᱵᱟᱵᱟᱭ ᱠᱳᱞ ᱟᱠᱟᱫᱤᱧᱟ ᱱᱚᱣᱟ, ᱱᱚᱣᱟ, ᱱᱚᱣᱟ ᱡᱤᱱᱤᱥ ᱠᱚ ᱞᱟᱹᱜᱤᱫ᱾ ᱚᱠᱟ ᱱᱟᱹᱵᱤ ᱨᱮᱱᱟᱝ ᱠᱟᱛᱷᱟ ᱱᱟᱹᱵᱤ ᱟᱠᱟᱱ ᱛᱟᱦᱮᱸ ᱠᱟᱱ ᱡᱟᱥᱟᱭᱟ ᱱᱟᱹᱵᱤ ᱦᱚᱛᱮᱛᱮ, ᱚᱱᱟ ᱫᱚ ᱛᱮᱦᱮᱧ ᱯᱩᱨᱟᱹᱣ ᱮᱱᱟ᱾ ᱢᱮᱱᱠᱷᱟᱱ ᱩᱱᱠᱩ ᱛᱤᱱᱟᱹᱜ ᱠᱚ ᱟᱸᱡᱚᱢ ᱞᱮᱫᱮ, ᱩᱱᱠᱩ ᱦᱚᱲ ᱯᱨᱚᱵᱷᱩ ᱡᱤᱥᱩ ᱢᱟᱹᱥᱤ ᱵᱟᱠᱚ ᱧᱮᱞ ᱩᱨᱩᱢ ᱞᱮᱫᱮᱭᱟ᱾ ᱞᱟᱦᱟ ᱥᱮᱫ ᱡᱩᱫᱤ ᱵᱚᱱ ᱯᱟᱲᱦᱟᱣ ᱞᱮᱠᱷᱟᱡ ᱵᱚᱱ, ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱯᱨᱚᱵᱷᱩ ᱡᱤᱥᱩ ᱢᱟᱹᱥᱤ ᱵᱟᱠᱚ ᱧᱮᱞ ᱩᱨᱩᱢ ᱞᱮᱫᱮᱭᱟ᱾ ᱩᱱᱤ ᱢᱟᱹᱥᱤ ᱠᱟᱱᱟ, ᱵᱟᱧᱪᱟᱣᱤᱡ ᱢᱮᱱ ᱠᱟᱱᱟᱭ ᱢᱮᱱᱛᱮ ᱵᱟᱠᱚ ᱟᱸᱜᱚᱪ ᱞᱮᱫᱮᱭᱟ᱾ ᱫᱮᱞᱟ ᱵᱚᱱ ᱯᱟᱲᱦᱟᱣᱟ ᱞᱟᱦᱟ ᱥᱮᱫ᱾ 20 ᱠᱷᱚᱱ 22 ᱠᱟᱹᱞᱤ ᱨᱮ ᱱᱚᱝᱠᱟ ᱚᱞ ᱟᱠᱟᱱᱟ, ᱚᱱᱟ ᱛᱟᱭᱚᱢ ᱩᱱᱤ ᱫᱚ ᱯᱩᱛᱷᱤ ᱜᱩᱲᱦᱟᱹᱣ ᱨᱩᱣᱟᱹᱲ ᱠᱟᱛᱮ ᱥᱟᱵ ᱫᱟᱵ ᱤᱡ ᱮ ᱪᱟᱞ ᱨᱩᱣᱟᱹᱲ ᱟᱫᱮ ᱛᱮ ᱫᱩᱲᱩᱵ ᱮᱱᱟ᱾ ᱟᱨ ᱥᱤᱱᱟᱜᱚᱜᱽ ᱨᱮᱱ ᱥᱟᱱᱟᱢ ᱦᱚᱲ ᱠᱚᱣᱟᱜ ᱱᱚᱡᱚᱨ ᱫᱚ ᱩᱱᱤ ᱨᱮ ᱯᱟᱲᱟᱣ ᱮᱱᱟ᱾ ᱩᱱᱨᱮ ᱡᱤᱥᱩᱭ ᱢᱮᱛᱟᱫ ᱠᱚᱣᱟ, ᱥᱚᱱᱚᱛ ᱥᱚᱥᱛᱚᱨ ᱨᱮᱭᱟᱜ ᱠᱟᱛᱷᱟ ᱛᱤᱦᱤᱧ ᱯᱮ ᱟᱸᱡᱚᱢ ᱠᱮᱫ ᱥᱟᱶ ᱥᱟᱶᱛᱮ ᱚᱱᱟ ᱫᱚ ᱯᱩᱨᱟᱹᱣ ᱮᱱᱟ᱾ ᱟᱨ ᱥᱟᱱᱟᱢ ᱦᱚᱲ ᱫᱚ ᱩᱱᱤ ᱠᱚ ᱥᱟᱵᱟᱥᱤ ᱟᱫᱮᱭᱟ ᱟᱨ ᱩᱱᱤᱭᱟᱜ ᱢᱚᱪᱟ ᱠᱷᱚᱱ ᱩᱰᱩᱠᱚᱜ ᱠᱟᱱ ᱢᱚᱡᱽ ᱢᱚᱡᱽ ᱠᱟᱛᱷᱟ ᱟᱸᱡᱚᱢ ᱠᱟᱛᱮ ᱠᱚ ᱦᱟᱦᱟᱲᱟᱭᱮᱱᱟ᱾ ᱩᱱᱠᱩ ᱠᱚ ᱢᱮᱱ ᱠᱮᱫᱟ, "ᱱᱩᱭ ᱫᱚ ᱪᱮᱫ ᱡᱳᱥᱮᱯ ᱨᱮᱱ ᱦᱚᱯᱚᱱ ᱫᱚᱭ ᱵᱟᱝ ᱠᱟᱱᱟ?" ᱱᱚᱰᱮ ᱢᱤᱫᱴᱮᱡ ᱟᱹᱰᱤ ᱛᱮᱫ ᱟᱹᱰᱤ ᱤᱱᱴᱟᱨᱮᱥᱴᱤᱝ ᱡᱤᱱᱤᱥ ᱵᱚᱱ ᱧᱮᱞᱮᱫ ᱠᱟᱱᱟ᱾ ᱯᱨᱚᱵᱷᱩ ᱡᱤᱥᱩ ᱢᱟᱹᱥᱤ ᱚᱠᱟᱭ ᱯᱟᱲᱦᱟᱣ ᱠᱮᱫ ᱡᱮᱥᱟᱭᱟ ᱱᱟᱵᱤ ᱨᱮᱱᱟᱝ ᱯᱩᱛᱷᱤ ᱠᱷᱚᱱ, ᱡᱮ ᱯᱨᱚᱵᱷᱩ ᱨᱮᱱ ᱡᱤᱣ ᱫᱚ ᱤᱧ ᱨᱮ ᱢᱮᱱᱟᱭᱟ, ᱟᱨ ᱤᱱᱟᱹ ᱛᱟᱭᱚᱢ ᱱᱚᱣᱟᱭ ᱨᱚᱲ ᱠᱮᱫ ᱡᱮ ᱱᱚᱜᱼᱚᱭ ᱱᱚᱣᱟ ᱠᱚ ᱠᱟᱛᱷᱟ ᱫᱚ ᱯᱩᱨᱟᱹᱣ ᱮᱱᱟ᱾ ᱩᱱᱤ ᱫᱚ ᱱᱚᱣᱟ ᱢᱮᱱᱮ ᱢᱮᱱ ᱞᱮᱫᱟ ᱡᱮ ᱚᱠᱚᱭ ᱢᱟᱹᱥᱤ ᱵᱟ ᱵᱟᱧᱪᱟᱣᱤᱡ ᱠᱚᱭᱚᱜ ᱦᱚᱨ ᱨᱮ ᱟᱯᱮ ᱯᱮ ᱛᱟᱦᱮᱸ ᱠᱟᱱ, ᱚᱠᱚᱭ ᱫᱚ ᱡᱮᱥᱟᱭᱟ ᱱᱟᱵᱤ ᱦᱚᱛᱮ ᱛᱮ ᱟᱨ ᱮᱴᱟᱜ ᱮᱴᱟᱜ ᱠᱚ ᱱᱟᱵᱤ ᱦᱚᱛᱮ ᱛᱮ ᱱᱚᱣᱟ ᱞᱟᱹᱭ ᱞᱟᱦᱟᱣ ᱟᱠᱟᱱ ᱛᱟᱦᱮᱸ ᱠᱟᱱ ᱡᱮ ᱢᱤᱫᱴᱮᱡ ᱵᱟᱵᱟᱧᱪᱟᱣᱤᱡ ᱮ ᱦᱤᱡᱩᱜᱼᱟ, ᱚᱱᱟ ᱫᱚ ᱛᱮᱦᱮᱧ ᱯᱩᱨᱟᱹᱣ ᱮᱱᱟ᱾ ᱟᱨ ᱩᱱᱤ ᱵᱟᱵᱟᱧᱪᱟᱣᱤᱡ ᱫᱚ ᱛᱮᱦᱮᱧ ᱟᱯᱮ ᱥᱟᱢᱟᱝ ᱨᱮ ᱢᱮᱱᱟᱭᱟ᱾ ᱢᱮᱱᱠᱷᱟᱱ ᱱᱩᱠᱩ ᱦᱚᱲ ᱡᱤᱥᱩ ᱢᱟᱹᱥᱤ ᱥᱮᱫ ᱵᱮᱸᱜᱮᱫ ᱠᱟᱛᱮ ᱢᱤᱫᱴᱮᱡ ᱢᱟᱱᱣᱟ ᱨᱩᱯ ᱨᱮ ᱩᱱᱤ ᱫᱚᱠᱚ ᱧᱮᱞᱮ ᱠᱟᱱᱟ᱾ ᱢᱩᱪᱟᱹᱫ ᱨᱮ ᱪᱮᱫ ᱠᱚ ᱢᱮᱱ ᱠᱮᱫᱟ? ᱪᱮᱠᱟ ᱱᱩᱭ ᱫᱚ ᱩᱱᱤ ᱡᱳᱥᱮᱯ ᱨᱮᱱ ᱜᱤᱫᱽᱨᱟᱹ ᱫᱚᱭ ᱵᱟᱝ ᱠᱟᱱᱟ? ᱢᱤᱫᱴᱮᱡ ᱢᱟᱱᱣᱟ ᱨᱩᱯ ᱨᱮ ᱟᱹᱰᱤ ᱛᱮᱫ ᱟᱹᱰᱤ ᱢᱚᱡᱽ ᱢᱟᱱᱣᱟ ᱠᱚ ᱢᱮᱛᱟ ᱫᱮᱭᱟ᱾ ᱤᱱᱯᱷᱮᱠᱴ ᱠᱚ ᱠᱩᱥᱤᱭᱮᱱᱟ ᱠᱚ, ᱨᱟᱹᱥᱠᱟᱹᱭᱮᱱᱟ ᱠᱚ᱾ ᱢᱮᱱᱠᱷᱟᱱ ᱯᱨᱚᱵᱷᱩ ᱡᱤᱥᱩ ᱢᱟᱹᱥᱤ ᱫᱚ ᱮᱠᱮᱱ ᱢᱤᱫᱴᱮᱡ ᱢᱟᱱᱣᱟ ᱫᱚ ᱵᱟᱭ ᱛᱟᱦᱮᱸ ᱠᱟᱱᱟ, ᱢᱟᱱᱣᱟ ᱠᱷᱚᱡ ᱢᱟᱨᱟᱝ ᱮ ᱛᱟᱦᱮᱸ ᱠᱟᱱᱟ᱾ ᱩᱱᱤ ᱫᱚ ᱢᱟᱱᱣᱟ ᱠᱚᱨᱮᱱ ᱵᱟᱵᱟᱧᱪᱟᱣᱤᱡ ᱛᱟᱦᱮᱸ ᱠᱟᱱᱟ᱾ ᱢᱮᱱᱠᱷᱟᱱ ᱱᱩᱠᱩ ᱦᱚᱲ ᱩᱱᱤ ᱵᱟᱵᱟᱧᱪᱟᱣᱤᱡ ᱢᱮᱱ ᱠᱟᱛᱮ ᱩᱱᱤ ᱵᱟᱠᱚ ᱟᱸᱜᱚᱪ ᱞᱮᱫᱮᱭᱟ᱾ ᱟᱨ ᱚᱱᱟ ᱛᱮᱜᱮ ᱡᱩᱫᱤ ᱞᱟᱦᱟ ᱥᱮᱫ ᱵᱚᱱ ᱧᱮᱞ ᱞᱮᱠᱷᱟᱱ, ᱯᱨᱚᱵᱷᱩ ᱡᱤᱥᱩ ᱢᱟᱹᱥᱤ ᱩᱱᱠᱩᱣᱟᱜ ᱱᱚᱣᱟ ᱟᱹᱨᱤᱵᱟᱸᱫᱷᱤ ᱠᱟᱨᱚᱱ ᱛᱮ ᱯᱨᱚᱵᱷᱩ ᱡᱤᱥᱩ ᱢᱟᱹᱥᱤ ᱪᱮᱫ ᱮ ᱢᱮᱛᱟᱫ ᱠᱚᱣᱟ? ᱯᱨᱚᱵᱷᱩ ᱡᱤᱥᱩ ᱢᱟᱹᱥᱤ ᱫᱚᱭ ᱢᱮᱱᱫᱟ, "ᱤᱧ ᱠᱟᱱ ᱜᱤᱭᱟᱹᱧ ᱩᱱᱤ ᱵᱟᱵᱟᱧᱪᱟᱣᱤᱡ᱾" ᱟᱨ ᱱᱩᱠᱩ ᱫᱚ ᱪᱮᱫ ᱠᱚ ᱢᱮᱱᱫᱟ? "ᱵᱟᱝ, ᱵᱟᱝ, ᱵᱟᱝ, ᱟᱢ ᱫᱚᱢ ᱚᱠᱚᱭ ᱠᱟᱱᱟ? ᱟᱢ ᱫᱚ ᱡᱳᱥᱮᱯ ᱨᱮᱱ ᱜᱤᱫᱽᱨᱟᱹ ᱠᱟᱱᱟ, ᱵᱟᱵᱟᱧᱪᱟᱣᱤᱡ ᱫᱚ ᱵᱟᱝ ᱠᱟᱱᱟ᱾ ᱟᱨ ᱚᱱᱟ ᱤᱭᱟᱹ ᱛᱮᱜᱮ ᱞᱟᱦᱟ ᱥᱮᱫ ᱯᱨᱚᱵᱷᱩ ᱡᱤᱥᱩ ᱢᱟᱹᱥᱤ ᱩᱱᱠᱩ ᱱᱚᱣᱟ ᱠᱟᱛᱷᱟᱭ ᱢᱮᱛᱟᱫ ᱠᱚᱣᱟ᱾ 23 ᱟᱨ 4 ᱠᱟᱹᱞᱤ ᱨᱮ ᱱᱚᱰᱮ ᱢᱮᱱᱮᱫ ᱠᱟᱱᱟ, ᱡᱤᱥᱩᱭ ᱢᱮᱛᱟᱫ ᱠᱚᱣᱟ, "ᱟᱯᱮ ᱫᱚ ᱱᱚᱣᱟ ᱦᱚᱸᱯᱮ ᱢᱤᱛᱟᱹᱧᱟ, ᱮ ᱨᱟᱨᱟᱱᱤ, ᱟᱢ ᱜᱮ ᱵᱟᱲᱮ ᱵᱩᱜᱤ ᱠᱚᱜ ᱢᱮ᱾ ᱟᱨᱦᱚᱸ ᱯᱮ ᱢᱤᱛᱟᱹᱧᱟ, ᱠᱟᱯᱷᱟᱨᱱᱟᱦᱩᱢ ᱨᱮ ᱚᱠᱟ ᱠᱚ ᱠᱟᱹᱢᱤ ᱨᱮᱭᱟᱜ ᱠᱟᱛᱷᱟ ᱠᱚᱞᱮ ᱟᱸᱡᱚᱢ ᱟᱠᱟᱫ, ᱱᱤᱛᱚᱜ ᱱᱤᱡᱟᱜ ᱟᱛᱳ ᱨᱮᱦᱚᱸ ᱩᱫᱩᱜᱽ ᱢᱮ᱾" ᱩᱱᱤ ᱫᱚ ᱟᱨᱦᱚᱸᱭ ᱢᱮᱛᱟᱫ ᱠᱚᱣᱟ, "ᱥᱟᱹᱨᱤᱜᱤᱧ ᱢᱮᱛᱟ ᱯᱮ ᱠᱟᱱᱟ, ᱚᱠᱚᱭ ᱱᱟᱹᱵᱤ ᱦᱚᱸ ᱟᱡᱟᱜ ᱱᱤᱡ ᱟᱛᱳ ᱨᱮᱱ ᱦᱚᱲ ᱫᱚ ᱵᱟᱠᱚ ᱢᱚᱱᱮᱣᱟᱭᱟ᱾" ᱱᱚᱰᱮ ᱯᱨᱚᱵᱷᱩ ᱡᱤᱥᱩ ᱢᱟᱹᱥᱤᱭᱟᱜ ᱠᱟᱛᱷᱟ ᱛᱮ ᱱᱚᱣᱟ ᱵᱚᱱ ᱵᱟᱰᱟᱭ ᱫᱟᱲᱮᱭᱟᱜ ᱠᱟᱱᱟ ᱡᱮ ᱱᱩᱠᱩ ᱦᱚᱲ, ᱯᱨᱚᱵᱷᱩ ᱡᱤᱥᱩ ᱢᱟᱹᱥᱤ ᱫᱚ ᱟᱭᱟᱜ ᱡᱟᱭᱜᱟ ᱨᱮ ᱦᱮᱡ ᱟᱠᱟᱱᱟ, ᱚᱠᱟᱨᱮ ᱩᱱᱤ ᱦᱟᱨᱟ ᱵᱩᱨᱩ ᱞᱮᱱ, ᱜᱟᱹᱞᱤᱞ ᱨᱮ᱾ ᱚᱸᱰᱮ ᱦᱮᱡ ᱟᱠᱟᱱᱟ ᱟᱨ ᱚᱸᱰᱮᱱ ᱠᱚ ᱦᱚᱲ ᱢᱤᱫ ᱨᱚᱠᱚᱢ ᱛᱮ ᱩᱱᱤ ᱫᱚ ᱤᱥᱥᱚᱨ ᱥᱮᱡ ᱠᱷᱚᱡ ᱠᱟᱱᱟᱭ, ᱚᱱᱟ ᱫᱚ ᱵᱟᱠᱚ ᱢᱟᱱᱟᱣ ᱮᱫᱟ᱾ ᱩᱱᱤ ᱫᱚᱠᱚ ᱢᱮᱱᱫᱟ, "ᱱᱩᱭ ᱢᱟᱭ ᱡᱳᱥᱮᱯ ᱨᱮᱱ ᱦᱚᱯᱚᱱ ᱠᱟᱱ᱾" ᱟᱨ ᱚᱱᱟ ᱤᱭᱟᱹ ᱛᱮᱜᱮ ᱯᱨᱚᱵᱷᱩ ᱡᱤᱥᱩ ᱢᱟᱹᱥᱤ ᱢᱮᱛᱟ ᱠᱚ ᱠᱟᱱᱟ, "ᱚ, ᱛᱚᱵᱮ ᱛᱟᱨ ᱢᱟᱱᱮ ᱟᱯᱮ ᱫᱚ ᱱᱚᱰᱮ ᱦᱚᱸ ᱟᱨ ᱢᱤᱫ ᱫᱚᱢ ᱱᱚᱣᱟ ᱯᱮ ᱢᱤᱛᱟᱹᱧᱟ, ᱱᱚᱣᱟ ᱥᱮ ᱦᱟᱱᱟ ᱦᱟᱦᱟᱲᱟ ᱠᱟᱹᱢᱤ ᱠᱟᱹᱢᱤᱭ ᱢᱮ, ᱛᱚᱵᱮ ᱞᱮ ᱯᱟᱹᱛᱭᱟᱹᱜᱼᱟ ᱡᱮ ᱟᱢ ᱫᱚᱢ ᱤᱥᱥᱚᱨ ᱥᱮᱡ ᱠᱷᱚᱡ ᱠᱟᱱᱟ ᱢᱮᱱᱛᱮ᱾" ᱟᱨ ᱚᱱᱟ ᱛᱮᱜᱮ ᱩᱱᱠᱩᱭ ᱢᱮᱛᱟᱫ ᱠᱚᱣᱟ ᱡᱮ ᱢᱤᱫᱴᱮᱱ ᱱᱟᱹᱵᱤ ᱫᱚ ᱟᱭᱟᱜ ᱟᱛᱳ ᱨᱮᱫᱚ ᱵᱟᱠᱚ ᱢᱟᱱᱟᱣᱮᱭᱟ᱾ ᱛᱚᱵᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱢᱟᱱᱣᱟ ᱠᱚ ᱡᱩᱫᱤ ᱵᱚᱱ ᱧᱮᱞ ᱞᱮᱠᱷᱟᱡ, ᱱᱤᱛ ᱠᱟᱛᱮ ᱦᱚᱸ ᱢᱟᱱᱣᱟ ᱠᱚ ᱱᱚᱝᱠᱟᱱᱟᱜ ᱡᱤᱱᱤᱥ ᱵᱚᱱ ᱟᱸᱡᱚᱢ ᱟᱠᱟᱫ ᱠᱚᱣᱟ ᱨᱚᱲ ᱞᱟᱹᱜᱤᱫ, ᱨᱚᱲ ᱟᱠᱚ, ᱡᱩᱫᱤ ᱤᱥᱥᱚᱨ ᱢᱮᱱᱟᱭ ᱠᱷᱟᱡ ᱛᱚᱵᱮ ᱱᱚᱣᱟᱭ ᱱᱚᱝᱠᱟᱭ ᱢᱟ, ᱡᱩᱫᱤ ᱤᱥᱥᱚᱨ ᱢᱮᱱᱟᱭ ᱠᱷᱟᱡ ᱱᱟᱣᱟ ᱱᱚᱝᱠᱟ, ᱱᱚᱣᱟ ᱠᱟᱹᱢᱤ ᱡᱩᱫᱤ ᱠᱟᱹᱢᱤ ᱞᱮᱠᱷᱟᱡ ᱤᱥᱥᱚᱨ, ᱛᱚᱵᱮ ᱤᱧ ᱤᱥᱥᱚᱨ ᱨᱮᱧ ᱯᱟᱹᱛᱭᱟᱹᱜᱼᱟ᱾ ᱟᱨ ᱱᱚᱝᱠᱟ ᱞᱮᱠᱟᱛᱮ ᱵᱟᱨᱮ ᱵᱟᱨᱮ ᱤᱥᱥᱚᱨ ᱫᱚ ᱟᱡ ᱮ ᱤᱥᱥᱚᱨ ᱠᱟᱱᱟ ᱢᱮᱱᱛᱮ ᱚᱱᱟ ᱨᱮᱱᱟᱝ ᱯᱨᱚᱢᱟᱱ ᱮᱢᱚᱜ ᱦᱩᱭᱩᱜ ᱛᱟᱭᱟ᱾ ᱟᱨ ᱯᱨᱚᱵᱷᱩ ᱡᱤᱥᱩ ᱢᱟᱹᱥᱤ ᱢᱮᱱᱫᱟ, ᱱᱚᱣᱟ ᱫᱚ ᱤᱥᱥᱚᱨ ᱫᱚ ᱚᱱᱠᱟ ᱫᱚ ᱵᱟᱭ ᱠᱟᱹᱢᱤᱭᱟ᱾ ᱪᱮᱫ ᱞᱮᱠᱟ ᱮᱞᱤᱭᱟ ᱱᱟᱵᱤ ᱥᱟᱶᱛᱮ ᱤᱥᱥᱚᱨ ᱨᱮᱱ ᱡᱤᱣᱮ ᱛᱟᱦᱮᱸ ᱠᱟᱱᱟ᱾ ᱟᱨ ᱚᱱᱟ ᱥᱚᱢᱚᱭ ᱨᱮ ᱟᱹᱰᱤ ᱩᱛᱟᱹᱨ ᱨᱟᱺᱰᱤ ᱢᱟᱹᱭᱡᱤᱣ ᱠᱚᱠᱚ ᱛᱟᱦᱮᱸ ᱠᱟᱱᱟ᱾ ᱢᱮᱱᱠᱷᱟᱱ ᱮᱞᱤᱭᱟ ᱱᱟᱵᱤ ᱫᱚ ᱮᱠᱮᱱ ᱢᱤᱫᱴᱮᱱ ᱢᱟᱹᱭᱡᱤᱣ ᱴᱷᱮᱡ ᱮ ᱠᱩᱞ ᱟᱹᱪᱩ ᱞᱮᱱᱟ᱾ ᱟᱨ ᱞᱟᱦᱟ ᱥᱮᱫ ᱯᱨᱚᱵᱷᱩ ᱡᱤᱥᱩ ᱢᱟᱹᱥᱤ ᱱᱚᱣᱟ ᱦᱚᱸᱭ ᱢᱮᱱ ᱮᱫᱟ ᱡᱮ ᱪᱮᱫ ᱞᱮᱠᱟ ᱚᱱᱟ ᱯᱩᱨᱟᱹ ᱪᱷᱮᱛᱨᱚ ᱨᱮ ᱮᱞᱤᱭᱟ ᱱᱟᱵᱤ ᱛᱤᱨᱮ ᱛᱟᱦᱮᱸ ᱠᱟᱱᱟ, ᱩᱱ ᱡᱚᱠᱷᱮᱡ ᱯᱩᱨᱟᱹ ᱪᱷᱮᱛᱨᱚ ᱨᱮ ᱟᱭᱢᱟ ᱠᱳᱲᱦᱤ ᱦᱚᱲ ᱠᱚ ᱛᱟᱦᱮᱸ ᱠᱟᱱᱟ, ᱢᱩᱨᱦᱩᱫ ᱡᱚᱢ ᱦᱚᱲ ᱠᱚ ᱛᱟᱦᱮᱸ ᱠᱟᱱᱟ, ᱠᱳᱲ ᱦᱚᱲ ᱠᱚ ᱛᱟᱦᱮᱸ ᱠᱟᱱᱟ᱾ ᱢᱮᱱᱠᱷᱟᱱ ᱮᱠᱮᱱ ᱢᱤᱫᱴᱮᱱ ᱱᱟᱢᱟᱱ ᱜᱮ ᱩᱱᱤ ᱫᱚᱭ ᱵᱩᱜᱤ ᱞᱮᱫᱮᱭᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ ᱡᱮ ᱱᱚᱝᱠᱟ ᱫᱚ ᱵᱟᱝ ᱠᱟᱱᱟ ᱡᱮ ᱤᱥᱥᱚᱨ ᱫᱚᱭ ᱤᱥᱥᱚᱨ ᱠᱟᱱᱟ, ᱛᱚᱵᱮ ᱫᱤᱱᱟᱹᱢ ᱦᱤᱞᱳᱜ ᱩᱱᱤ ᱫᱚ ᱤᱥᱥᱚᱨ ᱠᱟᱱᱟ, ᱚᱱᱟ ᱥᱟᱵᱤᱛ ᱦᱩᱭᱩᱜ ᱛᱟᱭᱟ᱾ ᱫᱤᱱᱟᱹᱢ ᱦᱤᱞᱳᱜ ᱩᱱᱤ ᱫᱚ ᱢᱤᱫᱴᱮᱡ ᱢᱮᱡᱤᱥᱤᱭᱟᱱ ᱞᱮᱠᱟ, ᱢᱤᱫᱴᱮᱡ ᱡᱟᱫᱩᱜᱟᱨ ᱞᱮᱠᱟ, ᱡᱮᱢᱚᱱ ᱡᱟᱫᱩ ᱪᱚᱢᱚᱛᱠᱟᱨᱮ ᱩᱫᱩᱜ ᱟᱹᱪᱩᱨᱟ, ᱛᱚᱵᱮ ᱟᱹᱱᱤᱡ ᱦᱚᱲ ᱠᱚ ᱢᱟᱱᱟᱣᱮᱭᱟ᱾ ᱵᱟᱝ, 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 ᱵᱟᱝ᱾ ᱤᱥᱥᱚᱨ ᱫᱚ ᱛᱤᱥ ᱦᱚᱸ ᱵᱟᱭ ᱚᱱᱠᱟᱭᱟ᱾ ᱡᱤᱥᱩ ᱢᱟᱹᱥᱤ ᱚᱱᱟᱜᱮ ᱢᱮᱱᱫᱟ ᱡᱮ ᱵᱟᱨ ᱵᱟᱨ ᱠᱟᱛᱮ, "ᱤᱧ ᱫᱚ ᱱᱚᱣᱟ ᱫᱚ ᱯᱨᱚᱢᱟᱱ ᱵᱟᱹᱧ ᱮᱢᱟ ᱯᱮᱭᱟ, ᱤᱧ ᱫᱚ ᱤᱥᱥᱚᱨ ᱥᱮᱡ ᱠᱷᱚᱡ ᱠᱟᱹᱱᱟᱹᱧ, ᱤᱧ ᱫᱚᱧ ᱢᱟᱹᱥᱤ ᱠᱟᱱᱟ" ᱢᱮᱱᱛᱮ᱾ ᱢᱟᱱᱟᱣ ᱠᱷᱟᱡ ᱢᱟᱱᱟᱣᱤᱧ ᱯᱮ, ᱵᱟᱯᱮ ᱢᱟᱱᱟᱣᱤᱧ ᱠᱷᱟᱡ ᱵᱟᱯᱮ ᱢᱟᱱᱟᱣ᱾ ᱦᱟᱞᱟᱝᱠᱤ ᱛᱟᱭᱚᱢ ᱛᱮᱵᱚᱱ ᱵᱟᱰᱟᱭᱟ, ᱵᱟᱠᱚ ᱢᱟᱱᱟᱣ ᱞᱮᱫᱮᱭᱟ ᱟᱨ ᱠᱨᱩᱥ ᱠᱟᱴ ᱨᱮᱠᱚ ᱜᱚᱡ ᱠᱮᱫᱮᱭᱟ᱾ ᱦᱟᱞᱟᱝᱠᱤ ᱱᱚᱣᱟ ᱫᱚ ᱤᱥᱥᱚᱨᱟᱜ ᱯᱚᱱᱛᱷᱟ ᱛᱟᱦᱮᱸ ᱠᱟᱱᱟ ᱡᱮ ᱩᱱᱤ ᱡᱮᱢᱚᱱ ᱠᱨᱩᱥ ᱠᱟᱴ ᱨᱮ ᱜᱚᱡᱚᱜ, ᱡᱮᱢᱚᱱ ᱢᱟᱱᱣᱟ ᱠᱚ ᱞᱟᱹᱜᱤᱫ ᱮ ᱫᱟᱬᱮ ᱟᱨ ᱯᱩᱨᱟᱹ ᱫᱤᱥᱚᱢ, ᱯᱩᱨᱟᱹ ᱫᱩᱱᱤᱭᱟᱹ ᱨᱮᱱ ᱵᱟᱧᱪᱟᱣᱤᱡ ᱮ ᱵᱮᱱᱟᱜ᱾ ᱚᱱᱟ ᱥᱚᱢᱚᱭ ᱨᱮᱱ ᱦᱚᱲ ᱠᱚ ᱡᱤᱥᱩ ᱢᱟᱹᱥᱤ ᱵᱟᱠᱚ ᱩᱨᱩᱢ ᱞᱮᱫᱮᱭᱟ ᱟᱨ ᱵᱟᱠᱚ ᱟᱸᱜᱚᱪ ᱞᱮᱫᱮᱭᱟ᱾ ᱛᱮᱦᱮᱧ ᱦᱚᱸ ᱟᱹᱰᱤ ᱩᱛᱟᱹᱨ ᱦᱚᱲ ᱡᱤᱥᱩ ᱢᱟᱹᱥᱤ ᱵᱟᱠᱚ ᱩᱨᱩᱢ ᱮᱫᱮᱭᱟ ᱟᱨ ᱵᱟᱠᱚ ᱟᱸᱜᱚᱪ ᱮᱫᱮᱭᱟ᱾ ᱢᱮᱱᱠᱷᱟᱱ ᱛᱤᱱᱟᱹᱜ ᱠᱚ ᱟᱸᱜᱚᱪ ᱮᱫᱮ ᱠᱷᱟᱱ, ᱩᱱᱤ ᱫᱚ ᱩᱱᱠᱩ ᱨᱮᱱ ᱵᱟᱧᱪᱟᱣᱤᱡ ᱮ ᱦᱩᱭᱩᱜ ᱠᱟᱱᱟ᱾ ᱛᱚᱵᱮ ᱛᱮᱦᱮᱧᱟᱜ ᱠᱟᱛᱷᱟ ᱨᱮ ᱱᱚᱰᱮ ᱵᱚᱱ ᱧᱮᱞ ᱠᱮᱫᱟ ᱤᱥᱥᱚᱨᱟᱜ ᱥᱟᱱᱟ ᱫᱚ ᱪᱮᱫ ᱠᱟᱱᱟ᱾ ᱟᱨ ᱤᱥᱥᱚᱨ ᱫᱚ ᱟᱭᱟᱜ ᱥᱟᱱᱟᱭ ᱯᱩᱨᱟᱹᱣᱟ᱾ ᱡᱩᱫᱤ ᱤᱥᱥᱚᱨ ᱮ ᱠᱳᱞ ᱞᱮᱫᱮ ᱯᱨᱚᱵᱷᱩ ᱡᱤᱥᱩ ᱢᱟᱹᱥᱤ, ᱩᱱᱤ ᱟᱵᱚᱨᱮᱱ ᱵᱟᱧᱪᱟᱣᱤᱡ ᱢᱮᱱ ᱠᱟᱛᱮ ᱵᱚᱱ ᱟᱸᱜᱚᱪᱮ᱾ ᱡᱩᱫᱤ ᱵᱟᱧᱪᱟᱣᱤᱡ ᱢᱮᱱ ᱠᱟᱛᱮ ᱵᱚᱱ ᱟᱸᱜᱚᱪ ᱮᱫᱮ ᱠᱷᱟᱱ, ᱛᱚᱵᱮ ᱤᱥᱥᱚᱨᱟᱜ ᱱᱚᱣᱟ ᱠᱚ ᱠᱟᱛᱷᱟ ᱟᱵᱚᱣᱟᱜ ᱡᱤᱵᱚᱱ ᱨᱮ ᱯᱩᱨᱟᱹᱜᱼᱟ᱾ ᱦᱟᱞᱟᱝᱠᱤ ᱱᱚᱣᱟ ᱫᱚ ᱵᱟᱹᱧ ᱢᱮᱱ ᱮᱫᱟ ᱡᱮ ᱢᱤᱫᱴᱮᱱ ᱦᱚᱲ ᱡᱩᱫᱤ ᱯᱨᱚᱵᱷᱩ ᱡᱤᱥᱩ ᱢᱟᱹᱥᱤ ᱟᱸᱜᱚᱪ ᱞᱮᱭ ᱠᱷᱟᱡ, ᱩᱱᱤᱭᱟᱜ ᱡᱤᱵᱚᱱ ᱨᱮᱫᱚ ᱥᱩᱞᱩᱠ ᱟᱨ ᱥᱩᱞᱩᱠ ᱟᱨ ᱥᱩᱞᱩᱠ ᱜᱮ ᱛᱟᱦᱮᱱᱟ᱾ ᱵᱟᱝ, ᱱᱚᱣᱟ ᱫᱷᱟᱹᱨᱛᱤ ᱨᱮᱫᱚ ᱥᱩᱞᱩᱠ ᱦᱚᱸ ᱛᱟᱦᱮᱱᱟ, ᱵᱮᱥᱩᱞᱩᱠ ᱦᱚᱸ ᱛᱟᱦᱮᱱᱟ, ᱨᱩᱣᱟᱹ ᱢᱮᱱᱟᱜᱼᱟ, ᱜᱩᱡᱩᱜ ᱢᱮᱱᱟᱜᱼᱟ, ᱟᱭᱢᱟ ᱨᱚᱠᱚᱢ ᱡᱤᱱᱤᱥ ᱢᱮᱱᱟᱜᱼᱟ᱾ ᱱᱚᱣᱟ ᱫᱷᱟᱹᱨᱛᱤ ᱨᱮ ᱡᱟᱭᱡᱩᱜᱽ ᱥᱩᱞᱩᱠ ᱨᱮᱱᱟᱝ ᱫᱚ ᱤᱥᱥᱚᱨ ᱵᱟᱭ ᱜᱚᱜ ᱟᱠᱟᱫ ᱵᱚᱱᱟ᱾ ᱦᱮᱸ, ᱢᱮᱱᱠᱷᱟᱱ ᱚᱱᱟ ᱡᱤᱵᱚᱱ ᱨᱮ ᱛᱤᱨᱮ ᱩᱱᱤ ᱟᱭᱟᱜ ᱨᱟᱡᱽ ᱨᱮ ᱦᱤᱡᱩᱜᱼᱟ ᱯᱨᱚᱵᱷᱩ ᱡᱤᱥᱩ ᱢᱟᱹᱥᱤ, ᱱᱟᱭᱟ ᱥᱮᱨᱢᱟ, ᱱᱟᱣᱟ ᱥᱮᱨᱢᱟ, ᱱᱟᱣᱟ ᱚᱛ, ᱚᱸᱰᱮ ᱫᱚ ᱡᱟᱭᱡᱩᱜᱽ ᱫᱷᱟᱹᱵᱤᱡ ᱥᱩᱞᱩᱠ ᱨᱮ ᱩᱱᱤ ᱥᱚᱸᱜᱮ ᱵᱚᱱ ᱛᱟᱦᱮᱱᱟ᱾ ᱥᱩᱨ ᱫᱤᱱ ᱜᱮ ᱯᱟᱥᱴᱚᱨ ᱡᱚᱱ ᱟᱵᱚᱭ ᱵᱟᱹᱜᱤᱭᱟᱫ ᱵᱚᱱᱟ᱾ ᱤᱥᱥᱚᱨ ᱨᱮ ᱟᱹᱰᱤ ᱢᱚᱡᱽ ᱜᱩᱛᱤ, ᱟᱹᱰᱤ ᱠᱚᱢ ᱩᱢᱮᱨ ᱨᱮ ᱱᱚᱣᱟ ᱫᱷᱟᱹᱨᱛᱤ ᱵᱟᱹᱜᱤᱭᱟᱫᱟ᱾ ᱩᱱᱤᱭᱟᱜ ᱜᱷᱟᱨᱚᱸᱡᱽ ᱨᱮᱱ ᱯᱟᱥᱮᱡ ᱛᱮᱦᱮᱧ ᱵᱟᱠᱚ ᱵᱩᱡᱽ ᱫᱟᱲᱮᱭᱟᱜ ᱠᱟᱱᱟ ᱪᱮᱫᱟᱜ ᱱᱚᱝᱠᱟᱱᱟᱜ ᱦᱩᱭᱮᱱᱟ᱾ ᱟᱵᱚ ᱛᱤᱱᱟᱹᱜ ᱤᱥᱥᱚᱨᱮ ᱦᱚᱦᱚ ᱟᱠᱟᱫ ᱵᱚᱱ, ᱟᱵᱚᱣᱟᱜ ᱡᱤᱵᱚᱱ ᱨᱮ ᱱᱚᱝᱠᱟ ᱫᱚ ᱵᱟᱝ ᱡᱮ ᱥᱚᱵ ᱥᱚᱢᱚᱭ ᱥᱩᱠ ᱟᱨ ᱥᱩᱠ ᱜᱮ ᱛᱟᱦᱮᱱᱟ᱾ ᱫᱩᱠ ᱦᱚᱸ ᱦᱮᱡ ᱫᱟᱲᱮᱭᱟᱜᱼᱟ᱾ ᱢᱮᱱᱠᱷᱟᱱ ᱥᱩᱠ ᱟᱨ ᱫᱩᱠ ᱵᱟᱱᱟᱨ ᱥᱚᱢᱚᱭ ᱨᱮ ᱡᱮᱢᱚᱱ ᱩᱱᱤ ᱫᱚ ᱤᱥᱥᱚᱨ ᱜᱮᱵᱚᱱ ᱢᱟᱱᱟᱣᱮ᱾ ᱱᱚᱝᱠᱟ ᱫᱚ ᱡᱮ ᱵᱟᱝ, ᱡᱮ ᱦᱚ ᱵᱷᱟᱹᱜᱤ ᱠᱟᱹᱢᱤᱭ ᱠᱟᱹᱢᱤᱭᱟ, ᱛᱚᱵᱮ ᱩᱱᱤ ᱫᱚ ᱤᱥᱥᱚᱨ ᱠᱟᱱᱟ᱾ ᱵᱟᱭ ᱠᱟᱹᱢᱤᱭᱮᱫᱟ ᱪᱮᱫ ᱦᱚᱸ, ᱛᱚᱵᱮ ᱤᱥᱥᱚᱨ ᱫᱚᱭ ᱵᱟᱝ ᱠᱟᱱᱟ᱾ ᱵᱟᱝ, ᱤᱥᱥᱚᱨ ᱫᱚ ᱥᱩᱞᱩᱠᱮ ᱮᱢᱟ ᱵᱚᱱᱟ ᱟᱨ ᱵᱟᱭ ᱮᱢᱟ ᱵᱚᱱ, ᱤᱥᱥᱚᱨ ᱫᱚ ᱤᱥᱥᱚᱨ ᱠᱟᱱᱟ᱾ ᱟᱨ ᱚᱱᱟ ᱤᱭᱟᱹ ᱛᱮᱜᱮ ᱯᱨᱚᱵᱷᱩ ᱡᱤᱥᱩ ᱢᱟᱹᱥᱤ ᱱᱚᱰᱮ ᱩᱱᱠᱩᱭ ᱢᱮᱛᱟᱫ ᱠᱚᱣᱟ, ᱮᱞᱤᱭᱟ ᱱᱟᱵᱤ ᱥᱚᱸᱜᱮ ᱮ ᱛᱩᱞᱱᱟ ᱠᱮᱫᱟ᱾ ᱮᱞᱤᱭᱟ ᱱᱟᱵᱤ ᱫᱚ ᱟᱡ ᱮ ᱱᱟᱵᱤ ᱠᱟᱱᱟ ᱢᱮᱱᱛᱮ, ᱚᱱᱟ ᱞᱟᱹᱜᱤᱫ ᱱᱚᱣᱟ ᱫᱚ ᱵᱟᱝ ᱡᱮ ᱡᱚᱛᱚ ᱚᱱᱟ ᱪᱷᱮᱛᱨᱚ ᱨᱮᱱ ᱡᱚᱛᱚ ᱨᱟᱺᱰᱤ ᱢᱟᱹᱭᱡᱩ ᱠᱚ ᱴᱷᱮᱱ ᱩᱱᱠᱩ ᱪᱟᱞᱟᱣ ᱠᱟᱛᱮ ᱦᱟᱦᱟᱲᱟ ᱠᱟᱹᱢᱤ ᱠᱟᱹᱢᱤ ᱟᱠᱟᱫ, ᱵᱟᱝ, ᱮᱠᱮᱱ ᱢᱤᱫᱴᱷᱮᱱ ᱮ ᱠᱟᱹᱢᱤ ᱟᱠᱟᱫᱟ᱾ ᱟᱨ ᱚᱱᱠᱟ ᱞᱮᱠᱟᱜᱮ ᱢᱤᱫᱴᱮᱱ ᱠᱚᱲᱦᱤ ᱦᱚᱲᱮ ᱵᱩᱜᱤ ᱠᱮᱫᱮᱭᱟ, ᱚᱠᱚᱭ ᱫᱚ ᱦᱟᱢᱟᱱᱮ ᱛᱟᱦᱮᱸ ᱠᱟᱱ, ᱱᱟᱢᱟᱱᱮ ᱛᱟᱦᱮᱸ ᱠᱟᱱ᱾ ᱛᱚᱵᱮ ᱤᱧ ᱟᱥᱚᱜ ᱠᱟᱹᱱᱟᱹᱧ ᱤᱥᱥᱚᱨᱟᱜ ᱱᱚᱣᱟ ᱠᱟᱛᱷᱟ ᱛᱮ ᱟᱯᱮ ᱡᱚᱛᱚ ᱠᱚ ᱟᱹᱰᱤ ᱩᱥᱠᱩᱨ ᱯᱮ ᱧᱟᱢ ᱟᱠᱟᱫ ᱛᱟᱵᱚᱱᱟ᱾ ᱤᱧ ᱫᱚ ᱟᱹᱰᱤ ᱩᱥᱠᱩᱨᱤᱧ ᱧᱟᱢ ᱟᱠᱟᱫᱟ᱾ ᱮᱱᱛᱮ ᱤᱥᱥᱚᱨ ᱫᱚ ᱟᱭᱟᱜ ᱥᱟᱱᱟ ᱟᱵᱚ ᱛᱟᱞᱟᱨᱮ ᱯᱩᱨᱟᱹᱣ ᱥᱟᱱᱟᱭᱮᱫᱮ ᱠᱟᱱᱟ᱾ ᱟᱨ ᱤᱥᱥᱚᱨ ᱫᱚ ᱱᱚᱣᱟ ᱦᱚᱸ ᱥᱟᱱᱟᱭᱮᱫᱮ ᱠᱟᱱᱟ ᱡᱮᱢᱚᱱ ᱯᱨᱚᱵᱷᱩ ᱡᱤᱥᱩ ᱫᱚ ᱢᱤᱫᱴᱮᱱ ᱢᱟᱹᱥᱤ ᱨᱩᱯ ᱨᱮᱵᱚᱱ ᱟᱸᱜᱚᱪᱮ᱾ ᱛᱮᱦᱮᱧ ᱡᱩᱫᱤ ᱟᱢ ᱡᱤᱥᱩ ᱢᱟᱹᱥᱤ ᱟᱢᱟᱜ ᱡᱤᱵᱚᱱ ᱨᱮ ᱵᱟᱢ ᱟᱸᱜᱚᱪ ᱟᱠᱟᱫᱮ, ᱵᱟ ᱵᱟᱧᱪᱟᱣᱤᱡ ᱢᱮᱱᱛᱮ, ᱠᱟᱹᱭ ᱠᱷᱚᱱ ᱤᱠᱟᱹᱭ ᱮᱢᱟᱢᱟ, ᱢᱤᱫᱴᱮᱱ ᱵᱟᱧᱪᱟᱣ ᱮᱢᱟᱢᱟ, ᱚᱱᱟ ᱨᱩᱯ ᱨᱮ ᱡᱩᱫᱤ ᱵᱟᱢ ᱟᱸᱜᱚᱪ ᱟᱠᱟᱫᱮ, ᱛᱮᱦᱮᱧ ᱜᱮ ᱚᱱᱟ ᱥᱚᱢᱚᱭ ᱠᱟᱱᱟ ᱯᱨᱚᱵᱷᱩ ᱡᱤᱥᱩ ᱢᱟᱹᱥᱤ ᱟᱢᱟᱜ ᱡᱤᱵᱚᱱ ᱨᱮ ᱟᱸᱜᱚᱪᱮ᱾ ᱢᱮᱛᱟᱭ ᱢᱮ, "ᱮ ᱯᱨᱚᱵᱷᱩ, ᱤᱧᱟᱹᱜ ᱡᱤᱵᱚᱱ ᱨᱮ ᱦᱤᱡᱩᱜ ᱢᱮ, ᱤᱧᱟᱹᱜ ᱠᱟᱹᱭ ᱠᱚ ᱤᱠᱟᱹ ᱠᱟᱹᱛᱤᱧ ᱢᱮ ᱟᱨ ᱡᱟᱭᱡᱩᱜᱽ ᱡᱤᱭᱚᱱ ᱤᱢᱟᱹᱧ ᱢᱮ᱾" ᱟᱨ ᱤᱥᱥᱚᱨ ᱵᱟᱵᱟ ᱫᱚ ᱢᱤᱫᱴᱮᱱ ᱱᱚᱝᱠᱟᱱ ᱜᱚᱜ ᱠᱟᱛᱷᱟᱭ ᱮᱢ ᱟᱠᱟᱫ ᱵᱚᱱᱟ ᱡᱮ ᱚᱠᱟ ᱨᱮᱫᱚ ᱟᱵᱚ ᱡᱟᱭᱡᱩᱜᱽ ᱫᱷᱟᱹᱵᱤᱡ ᱩᱱᱤ ᱥᱚᱸᱜᱮ ᱡᱤᱣᱮᱫ ᱵᱚᱱ ᱛᱟᱦᱮᱱᱟ ᱟᱨ ᱚᱸᱰᱮ ᱫᱚ ᱡᱟᱭᱡᱩᱜᱽ ᱫᱷᱟᱹᱵᱤᱡ ᱥᱩᱞᱩᱠ ᱨᱮᱵᱚᱱ ᱛᱟᱦᱮᱱᱟ᱾ ᱟᱫᱚ ᱤᱥᱥᱚᱨ ᱵᱟᱵᱟ ᱟᱯᱮ ᱡᱚᱛᱚ ᱠᱚᱭ ᱵᱷᱚᱨ ᱟᱯᱮ ᱢᱟ ᱟᱨ ᱥᱟᱹᱦᱟᱹᱭᱮ ᱮᱢᱟ ᱯᱮ ᱢᱟ᱾ ᱟᱨ ᱱᱚᱣᱟ ᱱᱟᱣᱟ ᱵᱚᱪᱷᱚᱨ ᱫᱚ ᱢᱤᱫᱴᱮᱡ ᱟᱹᱰᱤ ᱛᱮᱫ ᱟᱹᱰᱤ ᱢᱟᱨᱟᱝ ᱵᱷᱚᱨ ᱟᱱᱟᱜ ᱵᱚᱪᱷᱚᱨ ᱦᱩᱭᱩᱜ ᱢᱟ᱾ ᱡᱚᱛᱚ ᱠᱚ ᱡᱚᱦᱟᱨ᱾ ᱨᱤᱠᱟᱹᱭᱮᱫ